ᱡᱚᱦᱟᱨ ᱜᱮ, ᱤᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱩᱱᱫᱚᱨᱵᱚᱱ ᱦᱮᱢᱵᱨᱚᱢ᱾ ᱟᱫᱚ ᱟᱯᱮ ᱠᱚ ᱛᱟᱞᱟᱨᱮ ᱢᱤᱫ ᱠᱟᱛᱷᱟ ᱤᱧ ᱞᱟᱹᱭ ᱥᱟᱱᱟ ᱟᱠᱟᱫᱤᱧᱟ, ᱫᱩᱠ ᱥᱟᱛᱞᱟᱜ᱾ ᱱᱚᱜᱼᱚᱭ ᱱᱤᱭᱟᱹ ᱦᱟᱹᱞᱤ ᱜᱮ ᱧᱮᱞᱚᱜ ᱠᱟᱱᱟ, ᱥᱳᱥᱟᱞ ᱢᱤᱰᱤᱭᱟ ᱨᱮ ᱟᱹᱰᱤ ᱡᱳᱨ ᱵᱷᱟᱭᱨᱟᱞᱚᱜ ᱠᱟᱱᱟ, ᱨᱚᱢᱮᱥ ᱥᱚᱨᱮᱱ ᱧᱩᱛᱩᱢᱟᱱᱤᱡ ᱜᱚᱢᱠᱮ ᱛᱩᱞᱩᱡ ᱢᱟᱦᱟᱢᱟᱹᱱ ᱥᱟᱞᱠᱷᱟᱱ ᱢᱩᱨᱢᱩ ᱟᱭᱟᱨ ᱢᱚᱭᱩᱨᱵᱷᱚᱸᱡᱽ ᱮᱢᱯᱤ ᱛᱤᱠᱤᱱ ᱢᱟᱹᱫᱽ ᱨᱮ ᱨᱮᱯᱮᱡ ᱨᱟᱯᱟᱪᱟᱜ ᱨᱚᱯᱚᱲ ᱮᱯᱨᱟᱣ᱾ ᱩᱱᱟᱹᱜ ᱫᱷᱟᱹᱵᱤᱡ ᱠᱟᱛᱷᱟ ᱪᱟᱞᱟᱣ ᱟᱠᱟᱱᱟ ᱡᱮ ᱥᱟᱞᱠᱷᱟᱱ ᱢᱩᱨᱢᱩ ᱛᱟᱹᱠᱤᱱ ᱠᱤᱱ ᱠᱮᱥ ᱟᱠᱟᱫᱼᱟ, ᱚᱱᱠᱟ ᱠᱟᱛᱷᱟ ᱪᱟᱞᱟᱣ ᱟᱠᱟᱱᱟ᱾ ᱱᱟ ᱡᱟᱦᱟᱸ ᱛᱤᱱᱟᱹᱜ ᱵᱟᱲᱟᱭᱚᱜ ᱠᱟᱱᱟ, ᱱᱟᱯᱟᱭ ᱠᱟᱛᱷᱟ ᱜᱮ᱾ ᱟᱫᱚ ᱥᱟᱹᱨᱤᱜᱮ ᱨᱚᱢᱮᱥ ᱢᱩᱨᱢᱩ ᱜᱚᱢᱠᱮ ᱛᱟᱹᱠᱤᱱ ᱚᱱᱟ ᱫᱚ ᱱᱟᱥᱮᱱᱟᱜ ᱠᱤᱱ ᱨᱚᱲ ᱵᱷᱩᱞ ᱧᱚᱜ ᱟᱠᱟᱫᱼᱟ᱾ ᱚᱱᱟ ᱞᱟᱹᱜᱤᱫ ᱫᱚ ᱟᱹᱞᱤᱧ ᱦᱚᱸ ᱟᱵᱚ ᱥᱟᱱᱟᱢ ᱠᱚ ᱛᱟᱞᱟᱨᱮ ᱫᱩᱠ ᱞᱤᱧ ᱥᱟᱢᱟᱝᱟ᱾ ᱟᱹᱠᱤᱱ ᱢᱤᱫᱴᱟᱝ ᱣᱟᱨᱰ ᱠᱤᱱ ᱢᱮᱱ ᱠᱮᱜᱼᱟ ᱡᱮ ᱵᱟᱝ ᱠᱩᱴᱟᱹᱢ ᱜᱚᱡ ᱠᱤᱱ ᱠᱷᱟᱱ ᱱᱟᱯᱟᱭᱚᱜᱼᱟ, ᱛᱚ ᱱᱚᱣᱟ ᱫᱚ ᱵᱟᱝ ᱢᱮᱱ ᱫᱚᱨᱠᱟᱨ ᱛᱟᱦᱮᱸ ᱠᱟᱱᱟ᱾ ᱚᱱᱟ ᱞᱟᱹᱜᱤᱫ ᱫᱚ ᱟᱹᱞᱤᱧ ᱫᱩᱠ ᱞᱤᱧ ᱥᱟᱢᱟᱝᱟ᱾ ᱟᱫᱚ ᱟᱹᱞᱤᱧ ᱫᱚ ᱱᱚᱣᱟ ᱜᱮᱞᱤᱧ ᱢᱮᱱᱟ, ᱡᱟᱦᱟᱸ ᱜᱮ ᱨᱚᱢᱮᱥ ᱵᱟᱹᱵᱩ ᱜᱚᱢᱠᱮ ᱛᱟᱹᱠᱤᱱ ᱠᱤᱱ ᱢᱮᱱ ᱠᱮᱜᱼᱟ, ᱱᱚᱣᱟ ᱨᱮᱭᱟᱜ ᱟᱺᱜᱤᱵᱷᱟᱨ ᱫᱚ ᱥᱟᱞᱠᱷᱟᱱ ᱢᱩᱨᱢᱩ ᱛᱟᱹᱠᱤᱱ ᱜᱮ᱾ ᱨᱚᱢᱮᱥᱟᱜ ᱫᱚ ᱚᱸᱰᱮ ᱫᱚ ᱪᱮᱫ ᱫᱚᱥ ᱦᱚᱸ ᱵᱟᱹᱱᱩᱜ ᱟᱹᱱᱤᱡ᱾ ᱱᱚᱣᱟ ᱠᱷᱟᱹᱛᱤᱨ ᱥᱟᱞᱠᱷᱟᱱ ᱢᱩᱨᱢᱩ ᱜᱚᱢᱠᱮ ᱛᱟᱹᱠᱤᱱ ᱢᱤᱫ ᱞᱮᱛᱟᱲ ᱜᱮ ᱱᱚᱣᱟ ᱠᱤᱱ ᱨᱤᱠᱟᱹᱭᱮᱜᱼᱟ, ᱪᱮᱫ ᱞᱮᱠᱟᱨᱮ ᱟᱵᱚᱨᱮᱱ ᱟᱹᱫᱤᱵᱟᱹᱥᱤ, ᱟᱵᱚᱨᱮᱱ ᱥᱟᱱᱛᱟᱲ ᱠᱚ ᱨᱟᱸᱜᱟᱣᱜᱼᱟ, ᱨᱟᱹᱜᱤᱜ ᱟᱠᱚ, ᱨᱟᱹᱜᱤᱜ ᱢᱟᱠᱚ ᱟᱨ ᱤᱧ ᱥᱟᱞᱟᱜ ᱠᱚ ᱛᱩᱯᱩᱫ ᱛᱟᱯᱟᱢ ᱢᱟ᱾ ᱢᱤᱫ ᱛᱟᱲᱟ ᱠᱤᱱ ᱚᱱᱟ ᱪᱟᱨᱪᱟ ᱨᱮ ᱢᱮᱱᱟᱜ ᱠᱟᱜ ᱠᱤᱱᱟ᱾ ᱚᱱᱟ ᱛᱮᱞᱤᱧ ᱢᱮᱱᱟ, ᱚᱱᱟ ᱫᱚ ᱟᱹᱠᱤᱱᱟᱜ ᱜᱮ ᱫᱟᱭᱤ᱾ ᱚᱠᱟ ᱞᱮᱠᱟ ᱫᱟᱭᱤ? ᱫᱷᱚᱨᱚᱢ ᱪᱮᱛᱟᱱ ᱨᱮ ᱞᱟᱯᱷᱲᱟ ᱠᱤᱱ ᱟᱹᱜᱩᱭᱮᱜᱼᱟ, ᱥᱟᱶᱛᱟ ᱪᱮᱛᱟᱱ ᱨᱮ ᱞᱟᱯᱷᱲᱟ ᱠᱤᱱ ᱟᱹᱜᱩᱭᱮᱜᱼᱟ᱾ ᱚᱱᱟ ᱠᱷᱟᱹᱛᱤᱨ ᱟᱹᱠᱤᱱᱟᱜ ᱫᱟᱭᱤ᱾ ᱟᱨ ᱢᱤᱫᱴᱟᱝ ᱠᱟᱛᱷᱟ ᱱᱚᱣᱟ ᱠᱤᱱ ᱞᱟᱹᱭᱟ, ᱵᱤᱡᱮᱯᱤ ᱥᱟᱞᱟᱜ ᱮ ᱢᱮᱱᱴᱚᱭᱮᱜᱼᱟ ᱥᱟᱞᱠᱷᱟᱱ ᱢᱩᱨᱢᱩ ᱫᱚ ᱢᱮᱱᱛᱮ᱾ ᱱᱚᱣᱟ ᱠᱤ ᱮᱲᱮ ᱠᱟᱛᱷᱟ ᱠᱟᱱᱟ? ᱱᱚᱣᱟ ᱢᱟ ᱟᱹᱰᱤ ᱥᱟᱹᱨᱤ ᱠᱟᱛᱷᱟ ᱠᱟᱱᱟ᱾ ᱪᱟᱞᱟᱣᱮᱱ ᱤᱞᱮᱠᱥᱚᱱ ᱢᱟᱲᱟᱝ ᱨᱟᱭᱨᱚᱝᱯᱩᱨ ᱨᱮ ᱦᱩᱰᱤᱝ ᱠᱤᱱ ᱢᱟᱨᱟᱣ ᱞᱮᱜᱼᱟ ᱵᱤᱡᱮᱯᱤ ᱨᱮᱭᱟᱜ ᱥᱟᱞᱠᱷᱟᱱ ᱢᱩᱨᱢᱩ ᱜᱚᱢᱠᱮ ᱛᱟᱹᱠᱤᱱ᱾ ᱯᱷᱳᱴᱳ ᱠᱟᱛᱮ ᱞᱮ ᱫᱚᱦᱚ ᱟᱠᱟᱫᱟ᱾ ᱱᱚᱣᱟ ᱛᱚ ᱮᱲᱮ ᱠᱟᱛᱷᱟ ᱵᱟᱝ ᱠᱟᱱᱟ᱾ ᱟᱨᱦᱚᱸ ᱟᱨ ᱢᱤᱫᱴᱟᱝ, ᱱᱚᱣᱟ ᱦᱚᱸ ᱛᱚ ᱮᱲᱮ ᱠᱟᱛᱷᱟ ᱵᱟᱝ ᱠᱟᱱᱟ ᱡᱮ ᱵᱟᱝᱟ ᱥᱟᱞᱠᱷᱟᱱ ᱢᱩᱨᱢᱩ ᱛᱟᱹᱠᱤᱱ ᱢᱮᱱᱴᱚ ᱞᱮᱜᱼᱟ, ᱢᱮᱱᱴᱚ ᱡᱮᱰᱤᱭᱩ ᱥᱟᱞᱟᱜ ᱢᱮᱱᱴᱚ ᱢᱟᱱᱮ ᱫᱚ ᱵᱤᱡᱮᱯᱤ ᱥᱟᱞᱟᱜ ᱢᱮᱱᱴᱚ᱾ ᱡᱟᱦᱟᱸ ᱞᱮᱠᱟ ᱱᱚᱣᱟ ᱫᱚᱵᱚᱱ ᱧᱮᱞ ᱢᱟ, 5 plus 6 plus 7 equal to power. 7 ᱮ ᱢᱮᱱᱮᱜᱼᱟ, ᱤᱧ ᱫᱚ 5 ᱥᱟᱞᱟᱜ ᱫᱚ ᱵᱟᱹᱧ ᱢᱮᱱᱴᱚ ᱟᱠᱟᱫᱼᱟ, 7 ᱥᱟᱞᱟᱜ, 6 ᱥᱟᱞᱟᱜ ᱜᱤᱧ ᱢᱮᱱᱴᱚ ᱟᱠᱟᱫᱼᱟ᱾ ᱱᱚᱣᱟ ᱠᱤ ᱥᱟᱹᱨᱤ ᱠᱟᱛᱷᱟ ᱠᱟᱱᱟ? ᱮ ᱵᱷᱟᱹᱭ, 7 ᱡᱩᱫᱤ 6 ᱥᱟᱞᱟᱜ ᱮ ᱯᱞᱟᱥ ᱟᱠᱟᱱᱟ, ᱱᱟᱹᱭ ᱦᱚᱸᱛᱚ 5 ᱥᱟᱞᱟᱜ ᱦᱚᱸᱛᱚᱭ ᱯᱞᱟᱥ ᱛᱟᱨᱟ ᱟᱠᱟᱱᱟ᱾ ᱮᱱᱠᱷᱟᱱ ᱱᱚᱣᱟ ᱨᱮᱭᱟᱜ ᱟᱱᱥᱟᱨ ᱢᱟ ᱡᱚᱛᱚᱣᱟᱜ ᱢᱤᱫᱴᱟᱝ ᱜᱮ ᱚᱰᱚᱠᱚᱜᱼᱟ ᱪᱮ? ᱛᱚ ᱱᱩᱭ 7 ᱪᱮᱫᱟᱜ ᱮ ᱢᱮᱱᱟ ᱤᱧ 5 ᱥᱟᱞᱟᱜ ᱵᱟᱹᱧ ᱢᱮᱱ ᱦᱚᱴᱚ ᱟᱠᱟᱫ ᱢᱮᱱᱛᱮ? ᱚᱱᱠᱟᱜᱮ ᱡᱮᱰᱤᱭᱩ ᱥᱚᱨᱠᱟᱨ ᱥᱟᱞᱟᱜ ᱮ ᱢᱮᱱ ᱦᱚᱴᱚ ᱟᱠᱟᱫ ᱥᱟᱞᱠᱷᱟᱱ ᱢᱩᱨᱢᱩ, ᱛᱚ ᱡᱮᱰᱤᱭᱩ ᱢᱟ ᱵᱤᱡᱮᱯᱤ ᱥᱟᱞᱟᱜ ᱢᱮᱱ ᱦᱚᱴᱚ ᱟᱠᱟᱫ ᱫᱚ᱾ ᱱᱤᱛᱚᱜᱟᱜ ᱠᱟᱛᱷᱟ, ᱱᱚᱣᱟ ᱨᱮ ᱟᱨ ᱪᱮᱫ ᱵᱟᱹᱲᱤᱡ ᱠᱟᱛᱷᱟᱭ ᱢᱮᱱ ᱟᱠᱟᱫ? ᱴᱷᱤᱠ ᱠᱟᱛᱷᱟ ᱜᱮ ᱢᱮᱱ ᱟᱠᱟᱫ ᱤᱱᱟᱹ ᱫᱚ᱾ ᱛᱚ ᱚᱱᱟ ᱞᱮᱠᱟᱱ ᱠᱟᱛᱷᱟ, ᱟᱨ ᱱᱚᱣᱟ ᱠᱟᱛᱷᱟ ᱪᱮᱛᱟᱱ ᱨᱮᱜᱮ ᱠᱮᱥ ᱠᱮᱯᱮᱥ ᱫᱷᱟᱹᱵᱤᱡ ᱪᱟᱹᱞᱩ ᱟᱠᱟᱱᱟ᱾ ᱴᱷᱤᱠ ᱜᱮᱭᱟ, ᱤᱠᱷᱟᱹᱱ ᱱᱚᱰᱮ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱟᱹᱰᱤ ᱡᱳᱨ ᱫᱩᱨᱵᱚᱞᱚᱛᱟ ᱢᱮᱱᱟᱜᱼᱟ᱾ ᱯᱟᱵᱽᱞᱤᱠ ᱥᱚᱠᱛᱚ ᱠᱤᱱ ᱵᱚᱛᱚᱨ ᱟᱠᱚ ᱠᱟᱱᱟ᱾ ᱡᱳᱨ ᱛᱮᱞᱤᱧ ᱱᱮᱦᱚᱨ ᱟᱹᱵᱤᱱᱟ ᱥᱟᱞᱠᱷᱟᱱ ᱢᱩᱨᱢᱩ ᱜᱚᱢᱠᱮ, ᱟᱹᱵᱤᱱ ᱫᱚ ᱫᱤᱥᱚᱢ ᱨᱤᱱᱤᱡ ᱢᱟᱱᱮ ᱥᱚᱠᱛᱤᱥᱟᱞᱤ ᱱᱮᱛᱟ ᱠᱟᱱᱟ ᱵᱤᱱ, ᱟᱨ ᱵᱟᱠᱷᱟᱱ ᱰᱟᱴᱷᱚ ᱱᱮᱛᱟ ᱠᱟᱱᱟ ᱵᱤᱱ, ᱵᱟᱠᱷᱟᱱ ᱫᱤᱞᱜᱟᱹᱨᱤ ᱱᱮᱛᱟ ᱠᱟᱱᱟ ᱵᱤᱱ ᱢᱮᱱ ᱜᱟᱱᱚᱜᱼᱟ᱾ ᱟᱹᱰᱤ ᱫᱤᱱ ᱠᱷᱚᱱ ᱵᱤᱱ ᱪᱷᱩᱴᱟᱹᱣ ᱟᱠᱟᱱᱟ, ᱚᱱᱟᱜᱮ ᱥᱟᱨᱦᱟᱣ ᱫᱚ᱾ ᱟᱞᱮ ᱮᱢᱯᱤ ᱠᱟᱛᱮ ᱞᱮ ᱵᱷᱮᱡᱟ ᱞᱮᱫ ᱵᱤᱱᱟ ᱯᱟᱨᱞᱟᱢᱮᱱᱴ ᱛᱮ, ᱚᱸᱰᱮ ᱵᱤᱱ ᱨᱚᱲ ᱞᱮᱜᱼᱟ ᱟᱨ ᱵᱤᱱ ᱨᱚᱲ ᱛᱟᱦᱮᱸᱫ, ᱚᱱᱟ ᱢᱟ ᱟᱹᱰᱤ ᱥᱟᱨᱦᱟᱣ ᱜᱮ᱾ ᱤᱠᱷᱟᱹᱱ ᱱᱚᱣᱟ ᱫᱚ ᱵᱟᱹᱵᱤᱱ ᱴᱷᱤᱠᱟᱹ ᱡᱚᱝ ᱠᱟᱱᱟ, ᱟᱹᱫᱤᱢ ᱠᱚ, ᱯᱚᱨᱡᱟ ᱠᱚ, ᱟᱵᱚᱨᱤᱱ ᱦᱚᱲ ᱠᱚ ᱪᱮᱫ ᱠᱚ ᱫᱩᱠᱚᱜ ᱠᱟᱱᱟ, ᱪᱮᱫ ᱮᱴᱠᱮᱴᱚᱬᱮ ᱟᱱᱟᱴ ᱦᱤᱡᱩᱜ ᱠᱟᱱᱟ, ᱩᱱᱠᱩ ᱥᱟᱞᱟᱜ ᱜᱟᱯᱟᱞᱢᱟᱨᱟᱣ ᱨᱮᱭᱟᱜ ᱵᱟᱹᱵᱤᱱ ᱨᱤᱠᱟᱹᱭᱮᱫᱼᱟ᱾ ᱢᱤᱫ ᱦᱚᱲ ᱡᱩᱫᱤ ᱫᱩᱠ ᱞᱮᱱᱠᱷᱟᱱ ᱟᱹᱰᱤ ᱞᱮᱠᱟᱛᱮ ᱩᱯᱚᱥᱛᱷᱟᱯᱚᱱᱟᱭᱟᱭ᱾ ᱟᱹᱵᱤᱱᱟᱜ ᱠᱟᱛᱷᱟ ᱵᱟᱹᱵᱤᱱ ᱵᱩᱡᱷᱟᱹᱣᱮᱫᱼᱟ, ᱯᱩᱛᱲᱟᱹ ᱨᱟᱯᱟᱜ ᱠᱚᱵᱤᱱ ᱢᱮᱛᱟᱜ ᱠᱚ ᱛᱟᱦᱮᱸᱫ, ᱯᱩᱛᱲᱟᱹ ᱨᱟᱯᱟᱜ ᱠᱚᱵᱤᱱ ᱢᱮᱛᱟᱜ ᱠᱚ ᱛᱟᱦᱮᱸᱫ, ᱨᱮᱞᱤ ᱠᱚᱵᱤᱱ ᱢᱮᱛᱟᱜ ᱠᱚ ᱛᱟᱦᱮᱸᱫ, ᱚᱱᱮ ᱚᱱᱠᱟ ᱜᱮ᱾ ᱚᱠᱚᱭ ᱡᱟᱦᱟᱸᱭ ᱫᱩᱠ ᱟᱠᱟᱱ ᱠᱷᱟᱱ ᱟᱡᱟᱜ ᱫᱩᱠ ᱩᱯᱚᱥᱛᱷᱟᱯᱚᱱᱟ ᱞᱟᱹᱜᱤᱫ, ᱟᱡᱟᱜ ᱫᱩᱠ ᱩᱫᱮᱞ ᱞᱟᱹᱜᱤᱫ ᱛᱮᱫᱚ ᱟᱹᱰᱤ ᱞᱮᱠᱟᱛᱮ ᱩᱫᱮᱞᱟᱭ ᱜᱮᱭᱟ᱾ ᱮᱜᱮᱨ ᱞᱮᱠᱟᱛᱮ, ᱨᱚᱲ ᱞᱮᱠᱟᱛᱮ, ᱫᱷᱟᱨᱚᱱᱟ ᱞᱮᱠᱟᱛᱮ, ᱦᱟᱝᱜᱟᱨ ᱥᱴᱨᱟᱭᱤᱠ ᱞᱮᱠᱟᱛᱮ, ᱵᱞᱟᱠ ᱡᱷᱟᱱᱰᱟ ᱞᱮᱠᱟᱛᱮ, ᱟᱨ ᱵᱟᱝᱠᱷᱟᱱ ᱯᱩᱛᱲᱟᱹ ᱨᱟᱯᱟᱜ ᱞᱮᱠᱟᱛᱮ, ᱟᱹᱰᱤ ᱞᱮᱠᱟᱛᱮ᱾ ᱱᱩᱭ ᱢᱟ ᱟᱡᱟᱜ ᱞᱮᱠᱟᱛᱮ ᱟᱡ ᱩᱯᱚᱥᱛᱷᱟᱯᱚᱱᱟ ᱠᱮᱜᱼᱟᱭ ᱟᱨ ᱫᱩᱠ ᱦᱚᱸᱭ ᱥᱚᱫᱚᱨ ᱟᱠᱟᱜᱼᱟ᱾ ᱛᱚ ᱢᱤᱫ ᱫᱷᱟᱣ ᱜᱟᱱ ᱟᱹᱵᱤᱱ ᱥᱟᱫᱮ ᱥᱚᱫᱟ ᱵᱤᱱ ᱠᱩᱞᱤ ᱵᱤᱰᱟᱹᱣ ᱠᱟᱛᱮ, "ᱵᱟᱹᱵᱩ, ᱪᱮᱫ ᱮᱢ ᱫᱩᱠ ᱮᱱᱟ? ᱪᱮᱫ ᱱᱚᱝᱠᱟ ᱱᱚᱣᱟ ᱠᱟᱛᱷᱟ, ᱱᱚᱝᱠᱟᱱ ᱠᱟᱛᱷᱟᱢ ᱢᱮᱱ ᱠᱮᱫ ᱫᱚ?" ᱪᱮᱫ ᱵᱤᱱ ᱦᱟᱹᱴᱤᱧᱮᱫ ᱵᱚᱱᱟ? ᱟᱵᱚ ᱫᱚ, ᱟᱵᱚ ᱥᱟᱶᱛᱟ ᱛᱟᱞᱟ ᱨᱮ ᱦᱚᱲ ᱵᱤᱱ ᱦᱟᱹᱴᱤᱧᱮᱫ ᱵᱚᱱᱟ᱾ ᱱᱩᱠᱩ ᱫᱚ ᱤᱧ ᱨᱤᱱ, ᱱᱩᱠᱩ ᱫᱚ ᱚᱠᱚᱭ ᱨᱤᱱ ᱪᱚ᱾ ᱚᱱᱟ ᱛᱮᱞᱤᱧ ᱢᱮᱱᱟ, ᱟᱹᱵᱤᱱ ᱫᱚ ᱥᱟᱢᱱᱟ ᱥᱟᱢᱱᱤ ᱯᱟᱵᱽᱞᱤᱠ ᱥᱟᱞᱟᱜ, ᱟᱵᱚᱨᱮᱱ ᱦᱚᱲ ᱠᱚ ᱥᱟᱞᱟᱜ ᱥᱟᱢᱱᱟ ᱥᱟᱢᱱᱤ ᱜᱟᱯᱟᱞᱢᱟᱨᱟᱣ ᱨᱮᱭᱟᱜ ᱟᱹᱵᱤᱱ ᱫᱚ ᱫᱚᱢ ᱛᱟᱹᱵᱤᱱ ᱫᱚ ᱵᱟᱹᱱᱩᱜ ᱟᱹᱵᱤᱱ᱾ ᱚᱱᱟ ᱛᱮᱞᱤᱧ ᱢᱮᱱᱟ, ᱵᱟᱠᱷᱟᱱ ᱫᱩᱠ ᱵᱤᱱ ᱠᱩᱞᱤ ᱠᱚᱣᱟ, ᱪᱮᱫ ᱚᱥᱩᱵᱤᱫᱷᱟ ᱦᱩᱭᱮᱱ ᱛᱮ ᱱᱚᱣᱟ ᱠᱟᱛᱷᱟ ᱟᱢᱮᱢ ᱨᱚᱲᱮᱜᱼᱟ? ᱪᱮᱫ ᱚᱥᱩᱵᱤᱫᱷᱟ ᱦᱩᱭᱱᱟ? ᱪᱮᱫ ᱯᱨᱚᱵᱞᱮᱢ? ᱪᱮᱫ ᱤᱧ ᱵᱟᱹᱧ ᱜᱟᱱᱮᱜᱼᱟ? ᱫᱮᱞᱟ ᱵᱚᱱ ᱡᱚᱛᱚ ᱦᱚᱲ ᱛᱮ ᱜᱟᱯᱟᱞᱢᱟᱨᱟᱣ ᱢᱤᱫ ᱠᱟᱛᱮ ᱵᱚᱱ ᱠᱟᱹᱢᱤᱭᱟ, ᱪᱷᱩᱴᱟᱹᱣ ᱟᱵᱚ᱾ ᱱᱚᱣᱟ ᱵᱤᱱ ᱨᱚᱲ ᱫᱟᱲᱮᱭᱟᱜ ᱠᱟᱱᱛᱮ, ᱵᱟᱹᱵᱤᱱ ᱨᱚᱲ ᱫᱟᱲᱮᱭᱟᱜ ᱠᱟᱱᱟ, ᱚᱱᱟ ᱛᱮᱜᱮ ᱞᱤᱧ ᱢᱮᱱᱮᱫᱼᱟ, ᱟᱹᱵᱤᱱᱟᱜ ᱫᱚ ᱫᱚᱢ ᱵᱟᱹᱱᱩᱜ ᱟᱹᱱᱤᱡ ᱱᱚᱣᱟ ᱯᱟᱵᱽᱞᱤᱠ ᱥᱟᱞᱟᱜ ᱜᱟᱯᱟᱞᱢᱟᱨᱟᱣ ᱨᱮ᱾ ᱟᱨ ᱫᱚᱢ ᱦᱚᱸ ᱡᱩᱫᱤ ᱢᱮᱱᱟᱜ ᱜᱮᱭᱟ, ᱮᱱᱦᱚᱸ ᱡᱩᱫᱤ ᱵᱟᱹᱵᱤᱱ ᱜᱟᱞᱢᱟᱨᱟᱣ ᱠᱟᱱᱟ, ᱮᱱᱠᱷᱟᱱ ᱫᱚ ᱟᱹᱵᱤᱱ ᱟᱵᱚ ᱛᱟᱞᱟᱨᱮ ᱰᱤᱵᱷᱟᱭᱤᱰ ᱵᱤᱱ ᱠᱟᱹᱢᱤ ᱠᱟᱱᱟ, ᱟᱵᱚ ᱪᱷᱤᱛᱤ ᱵᱤᱛᱤ, ᱟᱵᱚ ᱨᱚᱰᱚᱡ ᱠᱚᱪᱞᱚᱱ, ᱟᱵᱚ ᱱᱮᱭᱟᱜ ᱢᱟ ᱛᱟᱯᱟᱢ ᱞᱚᱞᱚ ᱦᱟᱛᱟᱝ ᱯᱟᱭᱫᱟ ᱠᱚᱨᱮ ᱵᱤᱱ ᱨᱤᱠᱟᱹᱭᱮᱫᱟ᱾ ᱥᱟᱶᱛᱟ ᱛᱟᱞᱟᱨᱮ ᱞᱚᱞᱚ ᱦᱟᱛᱟᱝ ᱵᱤᱱ ᱯᱟᱭᱫᱟᱭᱮᱫ ᱠᱚ ᱛᱟᱵᱚᱱᱟ᱾ ᱱᱮᱭᱟᱣ ᱨᱚᱯᱚᱲ, ᱛᱟᱯᱟᱢ ᱛᱩᱯᱩ, ᱱᱚᱣᱟ ᱵᱤᱱ ᱢᱮᱛᱟ ᱠᱚ ᱠᱟᱱᱟ, ᱟᱯᱮ ᱪᱷᱩᱴᱟᱹᱣ ᱠᱚᱜ ᱯᱮ, ᱢᱟᱱᱟ ᱵᱟᱨᱚᱱ ᱯᱮ ᱜᱮᱭᱟ ᱠᱚ᱾ ᱟᱨ ᱵᱮᱥᱛᱤ ᱡᱟᱦᱟᱸ ᱠᱚ ᱮᱴᱠᱮᱴᱚᱬᱮ ᱦᱩᱭᱩᱜᱼᱟ, ᱢᱟᱱᱟ ᱯᱮᱭᱟ ᱠᱚ, ᱮᱢᱟᱱ ᱯᱮᱭᱟ ᱠᱚ, ᱠᱮᱥ ᱟᱠᱚ ᱟᱵᱚ, ᱠᱮᱥ ᱛᱮ ᱵᱚᱛᱚᱨ ᱦᱚᱪᱚ ᱥᱟᱱᱟ ᱵᱤᱱᱟ᱾ ᱚᱱᱟ ᱪᱤᱠᱟ ᱜᱮᱛᱚ ᱵᱤᱱ ᱱᱚᱜᱼᱚᱭ ᱵᱤᱱ ᱠᱮᱥ ᱜᱚᱫ ᱟᱠᱟᱣᱟᱫᱮ᱾ ᱮᱱᱠᱷᱟᱱ ᱫᱚ ᱪᱮᱫ? ᱠᱮᱥ ᱛᱮᱵᱤᱱ ᱵᱚᱛᱚᱨ ᱦᱚᱪᱚ ᱠᱚᱣᱟ, ᱡᱚᱛᱚ ᱵᱤᱱ ᱥᱟᱢᱵᱟᱣ ᱠᱚᱣᱟ, ᱛᱟᱨᱯᱚᱨᱮ ᱟᱹᱵᱤᱱ ᱥᱩᱢᱩᱝ ᱵᱤᱱ ᱨᱟᱡᱟ᱾ ᱟᱹᱵᱤᱱ ᱥᱚᱱᱰᱷᱚ ᱵᱤᱱ ᱵᱤᱠᱚᱜᱼᱟ, ᱛᱤᱥ ᱦᱚᱸ ᱵᱟᱭ ᱥᱚᱢᱵᱷᱚᱵᱚᱜᱼᱟ᱾ ᱱᱚᱣᱟ ᱫᱚ ᱟᱞᱚᱵᱤᱱ ᱩᱭᱦᱟᱹᱨ ᱵᱤᱰᱟᱹᱣᱟᱜ ᱜᱮᱭᱟ᱾ ᱡᱚᱛᱚ ᱦᱚᱲ ᱫᱚ ᱵᱟᱠᱚ ᱜᱚᱯᱞᱚᱜᱼᱟ᱾ ᱛᱤᱱᱟᱹᱜ ᱵᱤᱱ ᱧᱟᱢ ᱟᱠᱟᱫ ᱠᱚ ᱜᱚᱯᱞᱚ ᱠᱚ, ᱩᱱᱠᱩ ᱠᱚ ᱟᱹᱭᱩᱨ ᱟᱠᱟᱫ ᱵᱤᱱᱟ, ᱟᱹᱭᱩᱨ ᱟᱠᱟᱫ ᱠᱚᱣᱟ ᱵᱤᱱ᱾ ᱤᱠᱷᱟᱹᱱ ᱡᱚᱛᱚ ᱦᱚᱲ ᱫᱚ ᱱᱟᱜ ᱵᱟᱝ ᱜᱮ᱾ ᱡᱚᱛᱚ ᱦᱚᱲ ᱠᱚ ᱩᱭᱦᱟᱹᱨᱟ᱾ ᱛᱚ ᱟᱹᱵᱤᱱ ᱞᱮᱠᱟᱱ ᱩᱭᱦᱟᱹᱨ ᱠᱚᱫᱚ ᱱᱟᱜ ᱵᱟᱹᱱᱩᱜ ᱟᱠᱟᱫ ᱠᱚᱣᱟ ᱯᱟᱞᱮ ᱡᱚᱛᱚ ᱫᱚ ᱱᱟᱜ᱾ ᱛᱤᱱᱟᱹᱜ ᱪᱚ ᱱᱟᱜ ᱱᱟᱯᱟᱭ ᱠᱚᱜᱮ ᱢᱮᱱᱟᱜ ᱟᱠᱟᱫ ᱠᱚᱣᱟ᱾ ᱛᱚ ᱚᱠᱟ ᱞᱮᱠᱟ ᱫᱷᱚᱨᱚᱢ ᱛᱟᱞᱟᱨᱮ ᱟᱹᱵᱤᱱ ᱟᱛᱚᱝ ᱵᱤᱱ ᱢᱟᱪᱟᱣᱮᱫᱼᱟ? ᱥᱤᱫᱷᱟᱹ ᱠᱟᱛᱷᱟ ᱢᱮᱱ ᱜᱟᱱᱚᱜᱼᱟ, ᱟᱹᱵᱤᱱ ᱫᱚ ᱫᱷᱚᱨᱚᱢ ᱵᱟᱠᱷᱟᱱ ᱥᱟᱶᱛᱟ ᱨᱤᱱᱤᱡ ᱟᱛᱚᱝᱵᱟᱫᱤ ᱠᱟᱱᱟ ᱵᱤᱱ, ᱟᱵᱚ ᱥᱟᱱᱛᱟᱲ ᱥᱟᱶᱛᱟ ᱨᱤᱱᱤᱡ᱾ ᱟᱛᱚᱝᱵᱟᱫᱤ ᱫᱚ ᱚᱠᱚᱭ ᱠᱚ ᱢᱮᱛᱟᱭᱟ? ᱡᱟᱦᱟᱸᱭ ᱥᱟᱶᱛᱟ ᱛᱟᱞᱟ ᱵᱷᱤᱛᱨᱤ ᱨᱮ ᱵᱟᱠᱷᱟᱱ ᱢᱟᱱᱮ ᱡᱟᱦᱟᱸᱭ ᱟᱛᱚᱝᱠ ᱮ ᱢᱟᱪᱟᱣᱟ, ᱦᱤᱸᱥᱟᱹ ᱦᱤᱯᱥᱟᱹ, ᱱᱮᱭᱟᱣ ᱛᱟᱯᱟᱢ, ᱜᱩᱞᱢᱟᱞ, ᱜᱚᱢᱟᱜᱚᱴ ᱡᱟᱦᱟᱸᱭ ᱩᱱᱤ ᱵᱮᱱᱟᱣᱟᱭ, ᱥᱤᱨᱡᱟᱹᱣᱟᱭ᱾ ᱫᱷᱚᱨᱚᱢ ᱛᱟᱞᱟᱨᱮ ᱟᱹᱵᱤᱱ ᱦᱟᱺᱰᱤ ᱵᱚᱸᱜᱟ ᱵᱤᱱ ᱢᱟᱱᱟᱭᱟ, ᱨᱩᱢᱩᱜ ᱵᱤᱱ ᱢᱟᱱᱟᱭᱟ, ᱰᱟᱸᱰᱚᱢ ᱵᱤᱱ ᱢᱟᱱᱟᱭᱟ᱾ ᱰᱟᱸᱰᱚᱢ ᱫᱚ ᱫᱷᱚᱨᱚᱢ ᱨᱮᱭᱟᱜ ᱫᱚ ᱵᱟᱝ ᱠᱟᱱᱟ, ᱚᱱᱟ ᱫᱚ ᱥᱟᱶᱛᱟ ᱨᱮᱭᱟᱜ ᱠᱟᱱᱟ᱾ ᱨᱩᱢᱩᱜ ᱫᱚ ᱥᱟᱶᱛᱟ ᱫᱷᱚᱨᱚᱢ ᱨᱮᱭᱟᱜ ᱠᱟᱱᱟ, ᱟᱨ ᱦᱟᱺᱰᱤ ᱦᱚᱸ ᱫᱷᱚᱨᱚᱢ ᱨᱮᱭᱟᱜ ᱠᱟᱱᱟ᱾ ᱦᱟᱺᱰᱤ ᱵᱚᱸᱜᱟ ᱵᱤᱱ ᱢᱟᱱᱟᱭᱮᱫ ᱛᱟᱵᱚᱱᱟ, ᱥᱮᱸᱜᱮᱞ ᱛᱮᱫᱚ ᱟᱛᱟᱨᱟ, ᱟᱹᱰᱤ ᱥᱟᱹᱨᱤ ᱠᱟᱛᱷᱟ, ᱮᱱᱦᱚᱸ ᱫᱟᱠᱟ ᱵᱚᱱ ᱪᱚᱸᱫᱟᱭᱮᱫᱼᱟ ᱪᱮ? ᱪᱮᱫ ᱠᱷᱟᱹᱛᱤᱨ? ᱪᱚᱞᱚᱛ ᱵᱚᱱ ᱠᱟᱱᱟ ᱢᱮᱱᱛᱮ᱾ ᱜᱮᱥ ᱡᱩᱫᱤ ᱰᱷᱟᱹᱣ ᱞᱮᱱᱠᱷᱟᱱ ᱚᱲᱟᱜ ᱡᱟᱠ ᱟᱛᱟᱨᱚᱜᱼᱟ, ᱚᱲᱟᱜ ᱡᱟᱠ ᱦᱚᱲ ᱠᱚ ᱟᱛᱟᱨ ᱪᱟᱵᱟᱜᱼᱟ᱾ ᱮᱱᱦᱚᱸ ᱜᱮᱥ ᱛᱮ ᱫᱟᱠᱟ ᱩᱛᱩ ᱵᱚᱱ ᱪᱚᱸᱫᱟᱭᱟ ᱪᱮ? ᱪᱮᱫ ᱠᱷᱟᱹᱛᱤᱨ? ᱜᱮᱥ ᱨᱮᱭᱟᱜ ᱪᱚᱞᱚᱛ ᱵᱚᱱ ᱠᱟᱱᱮᱜᱼᱟ᱾ ᱠᱷᱟᱱ ᱚᱠᱟ ᱞᱮᱠᱟᱛᱮ ᱟᱵᱚᱱ ᱵᱚᱱ ᱪᱚᱞᱚᱛᱟ, ᱚᱱᱟ ᱦᱚᱨ ᱰᱟᱦᱟᱨ ᱞᱟᱹᱭ ᱵᱟᱝ ᱵᱟᱹᱵᱤᱱ ᱞᱟᱹᱭ ᱟᱵᱚᱱ ᱠᱟᱱᱟ ᱪᱮ? ᱟᱹᱵᱤᱱ ᱦᱚᱸ ᱵᱚᱸᱫᱽ ᱢᱟ, ᱪᱟᱵᱟᱭ ᱢᱟ, ᱚᱱᱟ ᱵᱤᱱ ᱢᱮᱱᱮᱜᱼᱟ, ᱵᱚᱸᱫᱽ ᱢᱟ, ᱪᱟᱵᱟᱭ ᱢᱟ᱾ ᱚᱠᱚᱭ ᱦᱚᱲ ᱪᱮᱫ ᱮ ᱢᱮᱱ ᱠᱮᱜᱼᱟ? ᱠᱮᱥ ᱟᱭ ᱢᱟ, ᱡᱤᱦᱚᱞ ᱦᱚᱪᱚᱭ ᱢᱟ᱾ ᱣᱟᱦ, ᱟᱹᱰᱤ ᱪᱮᱦᱨᱟ ᱱᱮᱛᱟ ᱠᱟᱱᱟ ᱵᱤᱱ ᱜᱚᱢᱠᱮ᱾ ᱟᱨᱦᱚᱸ ᱢᱮᱱᱟᱜᱼᱟ ᱨᱩᱢᱩᱜ᱾ ᱨᱩᱢᱩᱜ ᱡᱩᱫᱤ ᱵᱤᱱ ᱢᱟᱱᱟᱭᱮᱜᱼᱟ, ᱮᱱᱠᱷᱟᱱ ᱢᱟ ᱜᱚᱢᱠᱮ ᱟᱹᱵᱤᱱ ᱢᱟ ᱫᱷᱚᱨᱚᱢ ᱵᱤᱱ ᱪᱟᱵᱟ ᱠᱮᱫ ᱫᱚ, ᱯᱩᱨᱟᱹ ᱯᱩᱨᱤ ᱪᱟᱵᱟᱭᱮᱱᱟ᱾ ᱪᱮᱫ ᱞᱮᱠᱟᱨᱮ ᱪᱟᱵᱟᱭᱮᱱᱟ? ᱥᱟᱨᱱᱟ ᱫᱷᱚᱨᱚᱢ ᱨᱮᱱᱟᱜ ᱡᱚᱛᱚ ᱠᱷᱚᱱ ᱯᱟᱨᱟᱵᱽ ᱫᱚ ᱪᱮᱫ ᱵᱟᱲᱟᱭ ᱵᱤᱱ? ᱵᱟᱦᱟ ᱯᱟᱨᱟᱵᱽ᱾ ᱵᱤᱱᱟᱹ ᱨᱩᱢ ᱛᱮ, ᱵᱤᱱᱟᱹ ᱨᱩᱢ ᱠᱟᱛᱮ ᱵᱟᱦᱟ ᱯᱟᱨᱟᱵᱽ ᱪᱮᱫ ᱞᱮᱠᱟ ᱛᱮᱵᱤᱱ ᱯᱟᱨᱟᱵᱚᱜᱼᱟ? ᱪᱮᱫ ᱞᱮᱠᱟ ᱛᱮᱵᱤᱱ ᱯᱟᱨᱟᱵᱚᱜᱼᱟ? ᱫᱚᱝ ᱞᱟᱜᱽᱬᱮ ᱞᱮᱠᱟ ᱮᱱᱮᱡ ᱥᱩᱢᱩᱝ ᱛᱮ ᱯᱟᱨᱟᱵᱽ ᱫᱚ ᱵᱟᱭ ᱜᱟᱱᱚᱜᱼᱟ᱾ ᱵᱟᱦᱟ ᱵᱚᱸᱜᱟ ᱢᱟᱲᱟᱝ ᱦᱤᱞᱳᱜ, ᱢᱟᱱᱮ ᱡᱟᱦᱟᱸ ᱦᱤᱞᱳᱜ ᱵᱚᱸᱜᱟ ᱵᱩᱨᱩ ᱵᱚ ᱩᱢ ᱠᱚᱣᱟ, ᱤᱱᱟᱹ ᱦᱤᱞᱳᱜ ᱟᱹᱭᱩᱵ ᱡᱚᱦᱚᱜ ᱱᱟᱭᱠᱮ ᱨᱟᱪᱟᱨᱮ ᱠᱤᱛᱟᱹ ᱯᱟᱹᱴᱭᱟᱹ ᱪᱮᱛᱟᱱ ᱨᱮ ᱫᱩᱲᱩᱵ ᱠᱟᱛᱮ ᱠᱚ ᱨᱩᱢᱩᱜᱼᱟ, ᱵᱚᱸᱜᱟ ᱵᱩᱨᱩ ᱠᱚ ᱠᱩᱞᱤ ᱥᱟᱰᱮ ᱠᱚᱣᱟ ᱪᱮᱫ ᱜᱟᱱᱚᱜ ᱠᱟᱱᱟ ᱵᱟᱭ ᱜᱟᱱᱚᱜ ᱠᱟᱱᱟ ᱢᱮᱱᱛᱮ᱾ ᱫᱚᱥᱟᱨ ᱦᱤᱞᱳᱜ ᱱᱟᱭᱠᱮ ᱵᱟᱵᱟ ᱠᱚ ᱤᱫᱤᱭᱮᱭᱟ᱾ ᱵᱟᱦᱟ ᱥᱮᱨᱮᱧ ᱠᱮᱫ ᱠᱷᱟᱱ ᱠᱚ ᱨᱩᱢᱩᱜᱼᱟ᱾ ᱪᱮᱠᱟᱛᱮ? ᱵᱟᱦᱟ ᱥᱮᱨᱮᱧ ᱜᱮ ᱚᱱᱠᱟᱱᱟᱜ ᱠᱟᱱᱟ᱾ ᱵᱟᱦᱟ ᱵᱚᱸᱜᱟ ᱫᱚ ᱚᱱᱟ ᱠᱟᱱᱟ, ᱵᱟᱦᱟ ᱵᱚᱸᱜᱟ ᱨᱮ ᱟᱵᱚᱨᱮᱱ ᱫᱷᱚᱨᱚᱢ ᱨᱮᱱ ᱥᱟᱱᱟᱢ ᱵᱚᱸᱜᱟ ᱠᱚ ᱚᱦᱚᱸᱲᱮᱜᱼᱟ, ᱡᱚᱛᱚ ᱵᱚᱸᱜᱟ ᱠᱚ ᱧᱩᱢ ᱦᱟᱞᱟᱝᱚᱜᱼᱟ ᱟᱨ ᱵᱟᱦᱟ ᱵᱚᱱ ᱯᱟᱨᱟᱵᱚᱜᱼᱟ᱾ ᱨᱩᱢᱩᱜ ᱡᱩᱫᱤ ᱵᱤᱱ ᱵᱚᱱᱫ ᱠᱮᱜᱼᱟ, ᱚᱱᱟ ᱦᱩᱭ ᱫᱟᱲᱮᱭᱟᱜᱼᱟ ᱠᱤ? ᱚᱱᱟ ᱦᱩᱭ ᱫᱟᱲᱮᱭᱟᱜᱼᱟ ᱠᱤ? ᱵᱟᱭ ᱦᱩᱭ ᱫᱟᱲᱮᱭᱟᱜᱼᱟ᱾ ᱨᱩᱢᱩᱜ ᱵᱤᱱ ᱵᱚᱱᱫ ᱠᱮᱜᱼᱟ ᱢᱟᱱᱮ ᱟᱹᱵᱤᱱ ᱫᱷᱚᱨᱚᱢ ᱨᱮᱭᱟᱜ 50% ᱵᱤᱱ ᱪᱟᱵᱟ ᱠᱮᱜᱼᱟ᱾ ᱦᱟᱺᱰᱤ ᱵᱤᱱ ᱵᱚᱱᱫ ᱮᱜᱼᱟ ᱢᱟᱱᱮ ᱫᱷᱚᱨᱚᱢ ᱨᱮᱭᱟᱜ ᱫᱚ ᱛᱟᱭᱚᱢ ᱟᱨ 50%, ᱢᱟᱱᱮ 100% ᱵᱤᱱ ᱪᱟᱵᱟ ᱠᱮᱜᱼᱟ᱾ ᱛᱟᱭᱚᱢ ᱫᱚ ᱚᱠᱟ ᱫᱷᱚᱨᱚᱢ ᱵᱤᱱ ᱤᱫᱤᱭᱮᱫ ᱵᱚᱱᱟ? ᱯᱟᱪᱷᱮ ᱥᱟᱨᱱᱟ ᱫᱷᱚᱨᱚᱢ ᱠᱷᱚᱱᱟᱜ ᱮᱴᱟᱜ ᱫᱷᱚᱨᱚᱢ ᱛᱮᱵᱤᱱ ᱠᱚᱱᱵᱷᱟᱨᱴ ᱮᱫ ᱵᱚᱱᱟ? ᱪᱮᱠᱟᱭᱟᱢ ᱱᱚᱣᱟ ᱫᱷᱚᱨᱚᱢ ᱛᱟᱭᱚᱢ ᱫᱚ? ᱪᱮᱠᱟᱭᱟᱢ? ᱢᱤᱫᱴᱟᱝ ᱢᱩᱥᱞᱟᱹᱢ ᱢᱟᱱᱟᱭᱮ ᱠᱟᱱᱟ, ᱟᱯᱮ ᱫᱚ ᱪᱟᱸᱫᱚ ᱦᱟᱹᱥᱩᱨ ᱥᱮᱫ ᱥᱟᱢᱟᱝ ᱠᱟᱛᱮ ᱟᱞᱚᱯᱮ ᱜᱚᱰ ᱡᱚᱦᱟᱨᱚᱜᱼᱟ, ᱪᱮ ᱰᱟᱹᱝᱨᱤ ᱦᱚᱸ ᱟᱞᱚᱯᱮ ᱵᱚᱸᱜᱟ ᱠᱚᱣᱟ ᱢᱮᱱᱛᱮ᱾ ᱢᱤᱫᱴᱟᱝ ᱦᱤᱱᱫᱩ ᱫᱷᱚᱨᱚᱢ ᱨᱤᱱᱤᱡ ᱦᱚᱲᱮᱢ ᱢᱟᱱᱟᱭᱮ ᱠᱟᱱᱟ, ᱟᱯᱮ ᱫᱚ ᱢᱚᱱᱫᱤᱨ ᱟᱞᱚᱯᱮ ᱪᱟᱞᱟᱜᱼᱟ ᱢᱮᱱᱛᱮ, ᱪᱮ ᱱᱚᱰᱤᱭᱟᱹ ᱢᱤᱴᱷᱟᱹᱭ ᱠᱟᱭᱨᱟ ᱟᱞᱚᱯᱮ ᱵᱚᱸᱜᱟᱭᱟ᱾ ᱮᱱᱠᱷᱟᱱ ᱛᱟᱭ ᱫᱷᱚᱨᱚᱢ ᱨᱮᱭᱟᱜ ᱪᱮᱫ ᱛᱟᱭ ᱦᱩᱭᱩᱜᱼᱟ ᱟᱡᱟᱜ? ᱛᱚ ᱚᱱᱟ ᱞᱮᱠᱟᱱ ᱠᱟᱛᱷᱟ ᱜᱮ᱾ ᱰᱟᱸᱰᱚᱢ, ᱰᱟᱸᱰᱚᱢ ᱫᱚ ᱥᱟᱶᱛᱟ ᱨᱮᱱᱟᱝ ᱠᱟᱱᱟ᱾ ᱢᱟᱹᱡᱷᱤ ᱯᱟᱨᱜᱟᱱᱟ ᱨᱟᱡᱽ, ᱵᱟᱠᱷᱟᱱ ᱟᱵᱚ ᱥᱟᱶᱛᱟ ᱨᱮᱱᱟᱜ ᱥᱟᱥᱚᱱ ᱵᱮᱵᱚᱥᱛᱷᱟ ᱡᱩᱫᱤ ᱛᱟᱦᱮᱱᱟ, ᱮᱱᱠᱷᱟᱱ ᱰᱟᱸᱰᱚᱢ ᱫᱚ ᱛᱟᱦᱮᱱ ᱜᱮᱭᱟ᱾ ᱡᱟᱦᱟᱸ ᱞᱮᱠᱟ ᱥᱚᱝᱵᱤᱫᱷᱟᱱ ᱨᱮ ᱢᱮᱱᱟᱜᱼᱟ ᱡᱚᱨᱤᱢᱟᱱᱟ, ᱱᱚᱣᱟ ᱦᱚᱸ ᱚᱱᱠᱟ ᱜᱮ ᱟᱵᱚᱣᱟᱜ ᱥᱚᱝᱵᱤᱫᱷᱟᱱ ᱨᱮᱦᱚᱸ ᱡᱚᱨᱤᱢᱟᱱᱟ ᱢᱮᱱᱟᱜᱼᱟ᱾ ᱡᱩᱫᱤ ᱰᱷᱮᱨ ᱰᱟᱸᱰᱚᱢ ᱦᱩᱭᱩᱜ ᱠᱟᱱᱟ, ᱥᱚᱝᱥᱠᱟᱨ ᱛᱮ ᱟᱹᱜᱩᱭ ᱵᱤᱱ, ᱚᱱᱟ ᱜᱟᱱ ᱦᱚᱪᱚᱭ ᱵᱤᱱ᱾ ᱰᱷᱮᱨᱚᱜ ᱠᱟᱱᱟ, ᱠᱚᱢᱚᱜ ᱠᱟᱱᱟ, ᱵᱟᱠᱷᱟᱱ ᱩᱱᱟᱹᱜ ᱫᱚ ᱵᱟᱭ ᱱᱟᱯᱟᱭᱚᱜ ᱠᱟᱱᱟ, ᱟᱹᱰᱤ ᱡᱳᱨ ᱵᱚᱱ ᱱᱤᱥᱯᱮᱥᱤᱛᱚᱜ ᱠᱟᱱᱟ, ᱨᱮᱸᱜᱮᱡ ᱚᱨᱮᱡ ᱦᱚᱲ ᱚᱠᱟᱨᱮ ᱵᱚᱱ ᱧᱟᱢᱟ? ᱚᱱᱟ ᱜᱟᱞᱢᱟᱨᱟᱣ ᱛᱮ ᱟᱹᱜᱩᱭ ᱵᱤᱱ, ᱚᱱᱟ ᱥᱤᱥᱴᱮᱢ ᱟᱹᱜᱩᱭ ᱵᱤᱱ, ᱚᱱᱟ ᱵᱟᱝᱟ, ᱚᱱᱟ ᱵᱚᱱᱫ᱾ ᱟᱨ ᱵᱟᱠᱷᱟᱱ ᱵᱤᱱ ᱢᱮᱱᱮᱫᱼᱟ, ᱡᱟᱦᱟᱸᱭ ᱵᱟᱭ ᱟᱸᱡᱚᱢᱟ ᱩᱱᱤ ᱫᱚᱵᱚᱱ ᱠᱮᱥᱟᱭᱟ, ᱩᱱᱤ ᱫᱚᱵᱚᱱ ᱡᱤᱦᱚᱞᱟᱭᱟ᱾ ᱢᱮᱱ ᱟᱠᱟᱫ ᱵᱤᱱ ᱟᱹᱵᱤᱱᱟᱜ ᱡᱩᱢ ᱢᱤᱴᱤᱝ ᱨᱮ, ᱡᱚᱛᱚ ᱨᱮᱠᱚᱨᱰ ᱞᱮ ᱫᱚᱦᱚ ᱟᱠᱟᱫᱼᱟ, ᱚᱱᱟ ᱤᱭᱟᱹ ᱨᱮ, ᱚᱱᱟ ᱵᱤᱪᱤᱛᱨᱚ ᱠᱟᱛᱷᱟ ᱫᱚ ᱵᱟᱹᱱᱩᱜ ᱟᱹᱱᱤᱡ᱾ ᱡᱟᱦᱟᱸ ᱛᱤᱨᱮᱵᱤᱱ ᱢᱮᱱᱟ ᱩᱱ ᱨᱮᱜᱮ ᱚᱰᱚᱠᱚᱜᱼᱟ, ᱴᱮᱱᱥᱚᱱ ᱵᱟᱝᱟ᱾ ᱚᱱᱟ ᱞᱮᱠᱟᱱ ᱠᱟᱛᱷᱟ᱾ ᱛᱚ ᱟᱨ ᱢᱤᱫᱴᱟᱝ ᱫᱩᱠ ᱵᱩᱡᱷᱟᱹᱜᱼᱟ, ᱦᱚᱞᱟ ᱢᱟᱫᱷᱮᱨ ᱜᱮ ᱱᱚᱜᱼᱚᱭ ᱫᱩᱠ ᱥᱟᱛᱟᱢ, ᱥᱟᱨᱦᱟᱣ ᱢᱟ ᱚᱱᱟᱜᱮ, ᱡᱟᱦᱳ ᱩᱱᱠᱩ ᱥᱤᱫᱚ ᱢᱩᱨᱢᱩ, ᱠᱟᱹᱱᱦᱩ ᱢᱩᱨᱢᱩ ᱛᱮᱠᱚ ᱚᱲᱟᱜ ᱨᱤᱱ ᱜᱟᱬᱟ ᱠᱚ ᱡᱟᱦᱟᱸᱭ ᱠᱚ ᱦᱚᱛᱛᱟ ᱞᱮᱫᱮᱭᱟ, ᱩᱱᱤ ᱱᱮᱭᱟᱭ ᱵᱚᱱ ᱠᱚᱭ ᱟᱫᱮᱭᱟ, ᱦᱚᱠ ᱟᱨ ᱟᱹᱭᱫᱟᱹᱨᱤ ᱵᱚᱱ ᱠᱚᱭ ᱟᱫᱮᱭᱟ, ᱡᱟᱦᱳ, ᱚᱱᱟ ᱞᱟᱹᱜᱤᱫ ᱫᱚ ᱟᱹᱰᱤ ᱵᱤᱱ ᱪᱷᱩᱴᱟᱹᱣ ᱞᱮᱱᱟ ᱵᱤᱱ, ᱚᱱᱟ ᱫᱚ ᱥᱟᱨᱦᱟᱣ ᱠᱟᱛᱷᱟ ᱜᱮ᱾ ᱤᱠᱷᱟᱹᱱ ᱱᱚᱣᱟ ᱫᱩᱠ ᱵᱩᱡᱷᱟᱹᱜᱼᱟ ᱟᱨ ᱞᱟᱡᱟᱣ ᱵᱩᱡᱷᱟᱹᱜᱼᱟ, ᱩᱱᱠᱩ ᱜᱚᱡ ᱟᱠᱟᱱ ᱜᱩᱨ ᱟᱠᱟᱱ ᱠᱚ ᱚᱲᱟᱜ ᱨᱮ ᱱᱟᱜ ᱱᱮᱭᱟᱭ ᱟᱹᱫᱟᱹᱭ ᱠᱷᱟᱹᱛᱤᱨ ᱟᱯᱮ ᱡᱤᱛᱠᱟᱹᱨ ᱡᱤᱛᱠᱟᱹᱨ ᱯᱮ ᱠᱟᱠᱞᱮᱭᱟ᱾ ᱥᱮᱸᱜᱮᱞ ᱚᱵᱷᱤᱡᱟᱱ ᱡᱤᱛᱠᱟᱹᱨ, ᱥᱮᱸᱜᱮᱞ ᱚᱵᱷᱤᱡᱟᱱ ᱡᱤᱛᱠᱟᱹᱨ᱾ ᱪᱮᱫ ᱠᱷᱟᱹᱛᱤᱨ? ᱦᱮᱢᱚᱱᱛ ᱥᱚᱨᱮᱱ, ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱢᱟᱦᱟᱢᱟᱱ ᱜᱚᱢᱠᱮ, ᱩᱱᱤ CBI ᱡᱟᱸᱪ ᱮ ᱪᱟᱹᱞᱩ ᱠᱮᱜᱼᱟ, ᱚᱱᱟ ᱠᱷᱟᱹᱛᱤᱨ ᱡᱤᱛᱠᱟᱹᱨ, ᱟᱯᱮ ᱯᱮ ᱡᱤᱛᱠᱟᱹᱨ ᱮᱱᱟ᱾ ᱮ ᱵᱚᱭᱦᱟ, ᱱᱮᱭᱟᱭ ᱵᱚᱱ ᱠᱚᱭ ᱠᱮᱜᱼᱟ, ᱚᱱᱟ ᱫᱚ ᱱᱮᱭᱟᱭ ᱯᱮ ᱠᱚᱭ ᱟᱫᱮᱭᱟ, ᱱᱮᱭᱟᱭ ᱵᱚᱱ ᱠᱚᱭ ᱟᱫᱮᱭᱟ, ᱦᱚᱠ ᱟᱨ ᱟᱹᱭᱫᱟᱹᱨᱤ ᱵᱚᱱ ᱠᱚᱭ ᱟᱫᱮᱭᱟ, ᱚᱸᱰᱮ ᱟᱨ ᱪᱮᱫ ᱡᱤᱛᱠᱟᱹᱨ? ᱱᱤᱨᱵᱷᱚᱭᱟ ᱦᱚᱛᱭᱟ ᱢᱟᱢᱞᱟ ᱨᱮ ᱫᱳᱥᱤ ᱠᱚ ᱯᱷᱟᱸᱥᱤᱭᱮᱱᱟ, ᱚᱸᱰᱮ ᱱᱤᱨᱵᱷᱚᱭᱟᱭᱤᱡ ᱩᱠᱤᱞ, ᱩᱱᱤ ᱩᱠᱤᱞ ᱡᱤᱛᱠᱟᱹᱨ ᱡᱤᱛᱠᱟᱹᱨ ᱮ ᱠᱟᱠᱞᱮ ᱞᱮᱜᱼᱟ ᱠᱤ? ᱱᱤᱨᱵᱷᱚᱭᱟ ᱟᱭᱳ ᱟᱨ ᱵᱟᱵᱟ ᱡᱤᱛᱠᱟᱹᱨ ᱡᱤᱛᱠᱟᱹᱨ ᱠᱤᱱ ᱠᱟᱠᱞᱮ ᱞᱮᱜᱼᱟ ᱠᱤ? ᱱᱮᱭᱟᱭ ᱠᱤᱱ ᱧᱟᱢ ᱠᱮᱜᱼᱟ᱾ ᱡᱩᱫᱤ ᱡᱤᱛᱠᱟᱹᱨ ᱡᱤᱛᱠᱟᱹᱨ ᱯᱮ ᱠᱟᱠᱞᱮᱭᱟ, ᱮᱱᱠᱷᱟᱱ ᱱᱚᱣᱟ ᱜᱮ ᱢᱮᱱᱚᱜᱚᱜ ᱠᱟᱱᱟ, ᱟᱯᱮ ᱩᱱᱠᱩᱣᱟᱜ ᱦᱚᱛᱭᱟ ᱨᱮᱱᱟᱝ ᱛᱟᱠ ᱧᱮᱞ ᱠᱟᱛᱮ, ᱵᱟᱦᱱᱟ ᱠᱟᱛᱮ ᱟᱯᱮ ᱯᱟᱨᱴᱤ ᱯᱮ ᱯᱨᱚᱢᱳᱴᱮᱜᱼᱟ, ᱚᱱᱟ ᱧᱮᱞᱚᱜᱚᱜ ᱠᱟᱱᱟ, ᱮᱠᱫᱚᱢ ᱵᱟᱰᱟᱭ ᱩᱛᱟᱹᱨᱚᱜ ᱠᱟᱱᱟ᱾ ᱡᱟᱦᱟᱸᱭ ᱵᱟᱠᱚ ᱴᱷᱤᱠᱟᱹ ᱫᱟᱲᱮᱭᱟᱜ ᱠᱟᱱᱟ, ᱛᱚ ᱟᱞᱮ ᱢᱟ ᱴᱷᱤᱠᱟᱹ ᱫᱟᱲᱮᱭᱟᱜ ᱦᱚᱲ ᱢᱟᱞᱮ ᱴᱷᱤᱠᱟᱹᱭᱮᱫ ᱜᱮᱫᱚ ᱟᱡᱽᱧᱟ᱾ ᱛᱚ ᱚᱱᱟ ᱞᱮᱠᱟᱱ ᱠᱟᱛᱷᱟ᱾ 8 ᱥᱤᱰᱩᱞ, 8 ᱥᱤᱰᱩᱞ ᱦᱩᱭᱱᱟ, ᱡᱟᱦᱟᱸ ᱵᱤᱱ ᱪᱷᱩᱴᱟᱹᱣ ᱞᱮᱱᱟ, ᱨᱮᱞᱤ ᱞᱮᱜᱼᱟ ᱵᱤᱱ, ᱢᱤᱪᱷᱤᱞ ᱞᱮᱜᱼᱟ ᱵᱤᱱ, ᱟᱞᱮ ᱦᱚᱸᱞᱮ ᱨᱮᱞᱤ ᱞᱮᱜᱼᱟ ᱞᱮ, ᱢᱤᱪᱷᱤᱞ ᱞᱮᱜᱼᱟ ᱞᱮ᱾ ᱤᱠᱷᱟᱹᱱ ᱫᱩᱠ ᱵᱩᱡᱷᱟᱹᱜᱼᱟ, ᱱᱚᱣᱟ ᱨᱮᱦᱚᱸ ᱟᱹᱵᱤᱱ ᱵᱤᱱ ᱡᱤᱛᱠᱟᱹᱨ ᱡᱤᱛᱠᱟᱹᱨ ᱵᱤᱱ ᱠᱟᱠᱞᱮᱜ ᱠᱟᱱᱟ, ᱞᱟᱹᱭᱩᱜ ᱠᱟᱱᱟ ᱵᱤᱱ, ᱵᱤᱠᱟᱹᱜ ᱠᱟᱱᱟ ᱵᱤᱱ, ᱤᱠᱷᱟᱹᱱ ᱟᱞᱮ ᱫᱚ ᱡᱤᱛᱠᱟᱹᱨ ᱢᱮᱱᱛᱮ ᱫᱚ, ᱯᱟᱹᱨᱥᱤ ᱡᱤᱛᱠᱟᱹᱨ ᱢᱮᱱᱛᱮ ᱫᱚ ᱱᱟᱦᱟᱜ ᱵᱟᱞᱮ ᱧᱩᱢ ᱦᱟᱞᱟᱝ ᱫᱟᱲᱮᱭᱟᱵᱤᱱᱟ᱾ ᱱᱚᱣᱟ ᱠᱷᱟᱹᱛᱤᱨ ᱪᱤᱠᱟᱹᱛᱮ ᱟᱞᱮ ᱞᱮ ᱵᱟᱲᱟᱭ ᱟᱠᱟᱫ ᱚᱠᱟ ᱞᱮᱠᱟᱛᱮ 8 ᱥᱤᱰᱩᱞ ᱦᱩᱭ ᱟᱠᱟᱱᱟ ᱢᱮᱱᱛᱮ᱾ ᱚᱠᱛᱚ ᱥᱮᱴᱮᱨ ᱠᱟᱛᱮ ᱚᱱᱟ ᱞᱮ ᱯᱟᱹᱰᱩᱵ ᱛᱩᱫᱟ᱾ ᱤᱠᱷᱟᱹᱱ ᱢᱚᱭᱩᱨᱵᱷᱚᱸᱡᱽ ᱠᱷᱚᱱᱟᱜ MP ᱠᱟᱛᱮ ᱞᱮ ᱵᱷᱮᱡᱟ ᱞᱮᱫ ᱵᱤᱱᱟ, ᱯᱟᱣᱟᱨ ᱞᱮ ᱵᱷᱮᱡᱟ ᱞᱮᱫ ᱵᱤᱱᱟ, ᱯᱟᱣᱟᱨ ᱞᱮ ᱵᱷᱮᱡᱟ ᱞᱮᱫ ᱵᱤᱱᱟ, ᱟᱹᱵᱤᱱ ᱠᱷᱚᱱ ᱫᱚ ᱟᱞᱮ ᱞᱮ ᱢᱟᱨᱟᱝ, ᱟᱞᱮ ᱞᱮ ᱢᱟᱨᱟᱝ ᱟᱠᱟᱫ ᱵᱤᱱᱟ, ᱵᱷᱳᱴ ᱞᱮ ᱮᱢᱟᱫ ᱵᱤᱱᱟ, ᱵᱷᱮᱡᱟ ᱠᱮᱫ ᱵᱤᱱᱟᱞᱮ᱾ ᱵᱷᱳᱴ ᱞᱮ ᱡᱩᱫᱤ ᱵᱷᱮᱡᱟ ᱠᱮᱫ ᱵᱤᱱᱟᱞᱮ, ᱚᱸᱰᱮ ᱵᱤᱱ ᱨᱚᱲ ᱠᱮᱜᱼᱟ, ᱨᱚᱲ ᱥᱩᱢᱩᱝ ᱛᱮᱫᱚ ᱵᱟᱭ 8 ᱥᱤᱰᱩᱞ ᱟᱠᱟᱱᱟ, ᱟᱹᱰᱤ ᱜᱟᱱ ᱚᱸᱰᱮ ᱠᱟᱹᱢᱤ ᱢᱮᱱᱟᱜᱼᱟ᱾ ᱚᱱᱟ ᱠᱟᱹᱢᱤ ᱨᱮ ᱚᱠᱚᱭ ᱠᱚ ᱥᱟᱹᱢᱤᱞ ᱞᱮᱱᱟ, ᱚᱱᱟ ᱨᱮᱫᱚ ᱠᱤᱱᱛᱩ ᱵᱟᱹᱵᱤᱱ ᱥᱟᱹᱢᱤᱞ ᱞᱮᱱᱟ᱾ ᱚᱱᱟ ᱡᱚᱛᱚ ᱪᱟᱨᱴ ᱟᱞᱮ ᱴᱷᱮᱱ ᱢᱮᱱᱟᱜᱼᱟ᱾ ᱛᱮᱦᱮᱧ ᱴᱷᱤᱠ ᱜᱮᱭᱟ, ᱟᱵᱚ ᱵᱚᱱ ᱪᱷᱩᱴᱟᱹᱣ ᱮᱱᱟ, ᱨᱮᱞᱤ ᱠᱮᱜᱼᱟ ᱵᱚᱱ, ᱢᱤᱪᱷᱤᱞ ᱠᱮᱜᱼᱟ ᱵᱚᱱ, ᱮᱢᱟᱱ ᱠᱮᱜᱼᱟ ᱵᱚᱱ, ᱟᱨ ᱟᱹᱵᱤᱱ ᱞᱮ ᱫᱟᱲᱮ ᱠᱮᱫ ᱵᱤᱱᱟ, ᱦᱟᱸᱰᱮ ᱵᱤᱱ ᱨᱚᱲ ᱠᱮᱜᱼᱟ, ᱚᱱᱟ ᱠᱷᱟᱹᱛᱤᱨ ᱡᱩᱫᱤ ᱟᱹᱵᱤᱱ ᱜᱮ ᱡᱤᱛᱠᱟᱹᱨ ᱡᱤᱛᱠᱟᱹᱨ ᱵᱤᱱ ᱤᱭᱟᱹᱜ ᱠᱟᱱᱟ, ᱮᱱᱠᱷᱟᱱ ᱟᱹᱵᱤᱱ ᱫᱚᱞᱤᱧ ᱢᱮᱱᱟ, ᱟᱹᱵᱤᱱ ᱫᱚ ᱫᱷᱳᱠᱟᱵᱟᱡᱽ ᱠᱟᱱᱟ ᱵᱤᱱ, ᱥᱣᱟᱨᱛᱷᱚᱯᱚᱨᱚ ᱠᱟᱱᱟ ᱵᱤᱱ᱾ ᱟᱞᱮ ᱯᱟᱣᱟᱨ ᱞᱮ ᱮᱢᱟ ᱵᱤᱱᱟ, ᱟᱹᱵᱤᱱ ᱤᱧ ᱜᱤᱧ ᱢᱟᱨᱟᱝ ᱟᱹᱵᱤᱱ ᱢᱮᱱ ᱜᱚᱫ ᱠᱮᱜᱼᱟ, ᱮᱱᱠᱷᱟᱱ ᱟᱹᱵᱤᱱ ᱪᱮᱫᱟᱜ ᱯᱟᱣᱟᱨ ᱞᱮ ᱮᱢᱟ ᱵᱤᱱᱟ? ᱪᱮᱠᱟᱛᱮ ᱟᱞᱮ ᱡᱩᱫᱤ ᱯᱟᱣᱟᱨ ᱞᱮ ᱮᱢᱟ ᱵᱤᱱ ᱠᱟᱱᱟ, ᱟᱞᱮ ᱡᱚᱛᱚ ᱵᱤᱱ ᱦᱤᱲᱤᱧᱮᱫ ᱞᱮᱭᱟ, ᱱᱤᱡᱮ ᱜᱮᱵᱤᱱ ᱯᱷᱟᱭᱫᱟ ᱢᱟᱨᱟᱣᱮᱫᱼᱟ ᱵᱤᱱ᱾ ᱚᱱᱟᱜᱮ ᱟᱹᱰᱤ ᱫᱩᱠ ᱵᱩᱡᱷᱟᱹᱜ ᱠᱟᱱᱟ, ᱚᱱᱟᱜᱮ ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮᱜᱮ ᱟᱞᱮ ᱚᱱᱟ ᱵᱟᱝᱞᱮ ᱥᱟᱯᱳᱨᱴᱮᱜᱼᱟ᱾ ᱤᱱᱟᱹ ᱦᱤᱞᱳᱜ ᱛᱟᱦᱮᱸ ᱠᱟᱱᱟ 22 ᱰᱤᱥᱮᱢᱵᱚᱨ ᱛᱟᱨᱟᱥᱤᱧ 4:10 PM ᱨᱮ ᱵᱩᱫᱽᱫᱷᱚᱫᱮᱵ ᱵᱷᱚᱴᱴᱟᱪᱟᱨᱡᱚ ᱟᱨ ᱯᱨᱤᱭᱟ ᱨᱚᱧᱡᱚᱱ ᱫᱟᱥ ᱢᱩᱱᱥᱤ ᱵᱤᱞ ᱠᱤᱱ ᱟᱹᱜᱩ ᱞᱮᱫᱼᱟ᱾ ᱩᱱᱠᱤᱱ ᱚᱯᱳᱡᱤᱥᱚᱱ ᱯᱟᱨᱴᱤ ᱠᱟᱱ ᱛᱟᱦᱮᱸᱫ ᱠᱤᱱ, ᱯᱟᱨᱴᱤ ᱨᱮᱱ ᱠᱟᱱ ᱛᱟᱦᱮᱸᱫ ᱠᱤᱱ᱾ ᱟᱢ ᱪᱮᱫᱟᱜ ᱵᱟᱢ ᱟᱹᱜᱩ ᱞᱮᱫᱼᱟ? ᱡᱩᱫᱤ ᱟᱢ ᱯᱟᱹᱨᱥᱤ ᱡᱤᱛᱠᱟᱹᱨᱮᱢ ᱵᱤᱠᱟᱹᱣ ᱠᱟᱱᱟ, ᱟᱢ ᱪᱮᱫᱟᱜ ᱵᱟᱢ ᱟᱹᱜᱩ ᱞᱮᱫᱼᱟ? ᱨᱮᱞᱤ ᱢᱤᱪᱷᱤᱞ, ᱟᱹᱰᱤᱜᱟᱱ ᱜᱟᱶᱛᱟ ᱠᱚ ᱨᱮᱞᱤ ᱢᱤᱪᱷᱤᱞ, ᱟᱹᱰᱤᱜᱟᱱ ᱰᱚᱠᱩᱢᱮᱱᱴᱥ ᱢᱮᱱᱟᱜᱼᱟ᱾ 1990 ᱠᱷᱚᱱᱟᱜ ᱟᱨ ᱚᱱᱟ ᱢᱟᱲᱟᱝ ᱠᱚᱨᱮ ᱠᱷᱚᱱᱟᱜ ᱠᱚ ᱨᱚᱲ ᱟᱹᱜᱩ ᱟᱠᱟᱫ ᱠᱚ, ᱚᱞ ᱠᱟᱛᱮ ᱠᱚ ᱟᱹᱜᱩ, ᱚᱱᱟ ᱟᱹᱰᱤᱜᱟᱱ ᱰᱚᱠᱩᱢᱮᱱᱴᱥ ᱢᱮᱱᱟᱜᱼᱟ᱾ ᱪᱮᱠᱟᱛᱮ ᱟᱞᱮ ᱵᱷᱳᱴ ᱫᱚ ᱵᱟᱭ ᱦᱟᱛᱟᱣ ᱥᱟᱱᱟ ᱟᱠᱟᱫ ᱞᱮᱭᱟ, ᱚᱱᱟ ᱠᱷᱟᱹᱛᱤᱨ ᱚᱱᱟ ᱨᱮ ᱩᱱᱟᱹᱜ ᱫᱮᱠᱷᱟᱣ ᱨᱮᱭᱟᱜ ᱫᱚ ᱵᱟᱹᱱᱩᱜ ᱟᱹᱱᱤᱡ᱾ ᱚᱠᱛᱚ ᱥᱮᱴᱮᱨᱚᱜ ᱠᱷᱟᱱ ᱱᱚᱝᱠᱟ ᱜᱮ ᱫᱮᱠᱷᱟᱣ ᱛᱮᱞᱮ ᱵᱟᱫᱽᱫᱷᱚᱜᱼᱟ᱾ ᱛᱚ ᱫᱩᱠ ᱵᱩᱡᱷᱟᱹᱜᱼᱟ ᱱᱚᱣᱟ ᱠᱚ ᱠᱷᱟᱹᱛᱤᱨ ᱛᱮ᱾ ᱡᱟᱦᱟᱸᱭ ᱵᱟᱠᱚ ᱯᱟᱸᱡᱟ ᱵᱤᱱᱟ, ᱩᱞᱴᱟᱹ ᱥᱤᱫᱷᱟᱹ ᱩᱱᱠᱩᱣᱟᱜ ᱵᱟᱨᱮ ᱛᱮᱵᱤᱱ ᱨᱚᱲᱟ᱾ ᱮᱯᱚᱨᱮ ᱜᱩᱨᱩ ᱜᱚᱢᱠᱮᱭᱟᱜ ᱵᱟᱨᱮ ᱛᱮᱦᱚᱸ ᱨᱚᱲ ᱵᱟᱹᱵᱤᱱ ᱯᱟᱹᱪᱷᱞᱟᱹᱜᱼᱟ᱾ ᱥᱟᱢᱵᱟ ᱵᱷᱩᱨᱟᱹ ᱵᱤᱱ ᱨᱚᱲᱟ, ᱚᱱᱟ ᱦᱚᱸ ᱟᱞᱮ ᱨᱮᱠᱚᱨᱰᱤᱝ ᱞᱮ ᱫᱚᱦᱚ ᱟᱠᱟᱫ, ᱵᱷᱤᱰᱤᱭᱳ ᱞᱮ ᱫᱚᱦᱚ ᱟᱠᱟᱫ᱾ ᱡᱟᱦᱟᱸᱭ ᱵᱟᱠᱚ ᱥᱟᱯᱳᱨᱴ ᱵᱤᱱᱟ, ᱩᱱᱤ ᱜᱮᱵᱤᱱ ᱟᱹᱲᱤᱥᱟᱭᱟ᱾ ᱨᱟᱭᱴᱟᱨ ᱮᱥᱳᱥᱤᱭᱮᱥᱚᱱ ᱵᱤᱱ ᱟᱹᱲᱤᱥᱟᱭᱟ, ᱢᱟᱱᱮ ᱚᱱᱚᱞᱤᱭᱟᱹ ᱜᱟᱶᱛᱟ ᱵᱤᱱ ᱟᱹᱲᱤᱥᱟᱭᱟ, ᱟᱥᱮᱠᱟ ᱵᱤᱱ ᱟᱹᱲᱤᱥᱟᱭᱟ, ᱢᱟᱹᱡᱷᱤ ᱱᱟᱭᱠᱮ ᱢᱟᱦᱟᱞ, ᱢᱟᱹᱡᱷᱤ ᱯᱟᱨᱜᱟᱱᱟ ᱢᱟᱦᱟᱞ, ᱚᱱᱟ ᱵᱤᱱ ᱟᱹᱲᱤᱥᱟᱜᱼᱟ᱾ ᱡᱚᱛᱚ ᱜᱟᱶᱛᱟ ᱵᱤᱱ ᱟᱹᱲᱤᱥᱟᱜᱼᱟ, ᱡᱟᱦᱟᱸ ᱵᱟᱠᱚ ᱯᱟᱸᱡᱟ ᱵᱤᱱᱟ, ᱚᱱᱟ ᱜᱮᱵᱤᱱ ᱟᱹᱲᱤᱥᱟᱜᱼᱟ᱾ ᱚᱱᱚᱞᱤᱭᱟᱹ ᱜᱟᱶᱛᱟ ᱫᱚ ᱪᱮᱫ ᱩᱱᱤ ᱫᱚ, ᱩᱱᱤ ᱨᱚᱲ ᱢᱟᱜᱟᱞ ᱨᱮᱭᱟᱜ ᱫᱚ ᱟᱜᱽᱭᱟ? ᱚᱱᱚᱞᱤᱭᱟᱹ ᱜᱟᱶᱛᱟ ᱫᱚ, ᱚᱱᱚᱞᱤᱭᱟᱹ ᱫᱚᱠᱚ ᱚᱞᱟ ᱠᱚ, ᱚᱞᱟ ᱠᱚ᱾ ᱥᱟᱶᱦᱮᱫ ᱦᱟᱨᱟ ᱨᱮ ᱪᱮᱫ ᱵᱟᱭ ᱜᱟᱱᱮᱜᱼᱟ, ᱚᱱᱟ ᱨᱮ ᱨᱚᱲᱮᱢ, ᱚᱱᱟ ᱨᱮ ᱵᱤᱨᱳᱫᱷᱮᱢ᱾ ᱟᱢᱟᱜ ᱵᱟᱭ ᱯᱟᱸᱡᱟ ᱢᱮ ᱠᱷᱟᱱᱮᱢ ᱨᱚᱲᱟᱭ ᱠᱟᱱᱟ᱾ ᱚᱱᱚᱞᱤᱭᱟᱹ ᱜᱟᱶᱛᱟ ᱫᱚ ᱚᱱᱚᱞᱤᱭᱟᱹ ᱠᱚᱣᱟᱜ ᱜᱟᱛᱷᱟᱣ ᱢᱤᱫ ᱡᱩᱢᱤᱫ ᱛᱮᱫ ᱜᱮ ᱚᱱᱚᱞᱤᱭᱟᱹ ᱜᱟᱶᱛᱟ ᱫᱚ᱾ ᱩᱱᱠᱩ ᱫᱚᱠᱚ ᱚᱞᱟ᱾ ᱡᱷᱟᱹᱨᱱᱤ ᱨᱟᱹᱦᱱᱤ ᱠᱟᱨᱟᱢ ᱵᱤᱱᱛᱤ ᱚᱦᱚᱬᱮ ᱮᱢᱟᱱ ᱛᱮᱢᱟᱱ ᱥᱮᱨᱮᱧ ᱠᱚᱠᱚ, ᱠᱟᱹᱦᱱᱤ ᱠᱚᱠᱚ ᱚᱞᱟ ᱩᱱᱠᱩ ᱚᱱᱚᱞᱤᱭᱟᱹ ᱫᱚ᱾ ᱥᱟᱶᱦᱮᱫ ᱠᱚ ᱦᱟᱨᱟᱭᱟ, ᱥᱟᱶᱦᱮᱫ ᱯᱚᱛᱚᱵ ᱯᱩᱛᱷᱤ ᱠᱚ ᱵᱮᱱᱟᱣᱟ᱾ ᱩᱱᱤ ᱫᱚ ᱟᱹᱵᱤᱱ ᱪᱮᱫ ᱟᱹᱵᱤᱱ ᱪᱚᱠᱟᱜ ᱵᱟᱠᱞᱟᱜ ᱨᱚᱲ ᱨᱮᱱᱟᱝ ᱫᱚ? ᱢᱟᱹᱡᱷᱤ ᱯᱟᱨᱜᱟᱱᱟ ᱫᱚ ᱟᱠᱚᱣᱟᱜ ᱢᱟᱹᱡᱷᱤ ᱯᱟᱨᱜᱟᱱᱟ ᱟᱠᱚᱣᱟᱜ ᱨᱟᱡᱽ ᱛᱟᱠᱚ ᱢᱮᱱᱟᱜᱼᱟ, ᱟᱠᱚᱣᱟᱜ ᱞᱮᱠᱟᱛᱮ ᱟᱠᱚ ᱠᱚ ᱪᱟᱞᱟᱣ ᱟᱠᱚ᱾ ᱚᱸᱰᱮ ᱫᱚ ᱟᱹᱵᱤᱱᱟᱜ ᱫᱚ ᱟᱹᱵᱤᱱ ᱦᱚᱴᱚᱨ ᱩᱞᱴᱟᱹᱣ ᱨᱮ ᱪᱮᱫ ᱢᱮᱱᱟᱜᱼᱟ? ᱟᱹᱵᱤᱱᱟᱜ ᱫᱚ ᱟᱹᱵᱤᱱ ᱠᱟᱹᱢᱤ ᱵᱤᱱ ᱥᱮ ᱟᱜᱽᱭᱟ᱾ ᱛᱚ ᱟᱹᱞᱤᱧ ᱱᱚᱣᱟ ᱜᱮ ᱢᱮᱱ ᱥᱟᱱᱟ ᱞᱤᱧ ᱠᱟᱱᱟ, ᱜᱚᱢᱠᱮ, ᱵᱟᱹᱲᱤᱡ ᱠᱟᱹᱢᱤ ᱫᱚᱠᱚ ᱵᱤᱨᱳᱫᱷ ᱜᱮᱭᱟ, ᱵᱟᱹᱲᱤᱡ ᱠᱚ ᱧᱮᱞ ᱠᱷᱟᱱ ᱫᱚᱠᱚ ᱵᱤᱨᱳᱫᱷ ᱜᱮᱭᱟ᱾ ᱡᱩᱫᱤ ᱟᱹᱵᱤᱱ ᱵᱤᱱ ᱵᱷᱟᱹᱵᱤᱭᱟ ᱵᱟᱭ ᱵᱟᱹᱲᱤᱡᱼᱟ ᱟᱨ ᱢᱤᱫ ᱦᱚᱲᱮ ᱵᱤᱨᱳᱫᱷᱮᱜᱼᱟ, ᱮᱱᱠᱷᱟᱱ ᱫᱚ ᱞᱟᱹᱭ ᱵᱩᱡᱷᱟᱹᱣᱟᱭ ᱵᱤᱱ, ᱪᱮᱦᱨᱟ ᱛᱮ ᱞᱟᱹᱭ ᱵᱩᱡᱷᱟᱹᱣᱟᱭ ᱵᱤᱱ᱾ ᱪᱮᱫᱟᱜ ᱵᱟᱭ ᱟᱸᱡᱚᱢᱟ? ᱪᱮᱫᱟᱜ ᱵᱟᱭ ᱵᱩᱡᱷᱟᱹᱣᱟ? ᱪᱮᱫᱟᱜ ᱵᱟᱭ ᱵᱩᱡᱷᱟᱹᱣᱟ? ᱟᱹᱵᱤᱱ ᱜᱮ, ᱟᱹᱵᱤᱱᱟᱱ ᱛᱮᱜᱮ ᱫᱤᱥᱚᱢ ᱨᱮᱠᱚ ᱴᱷᱤᱠᱟᱹ ᱟᱠᱟᱫ ᱵᱚᱱᱟ ᱥᱟᱱᱛᱟᱲ, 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 ᱥᱟᱱᱛᱟᱲ᱾ ᱟᱹᱞᱤᱧ ᱞᱤᱧ ᱢᱮᱱ ᱜᱚᱫᱟ᱾ ᱤᱠᱷᱟᱹᱱ ᱟᱹᱵᱤᱱ ᱱᱚᱝᱠᱟ ᱵᱤᱱ ᱠᱟᱹᱢᱤ ᱠᱷᱟᱱ ᱫᱩᱠ ᱵᱩᱡᱷᱟᱹᱜᱼᱟ᱾ ᱚᱠᱚᱭ ᱪᱮᱫ ᱮ ᱢᱮᱱ ᱜᱚᱫ ᱠᱮᱫ ᱠᱷᱟᱱ ᱠᱮᱥ ᱜᱚᱫ ᱟᱭᱟ ᱵᱤᱱ, ᱩᱱᱤᱭᱟᱜ ᱮᱜᱮᱱᱥᱴ ᱨᱮᱵᱤᱱ ᱨᱚᱲ ᱜᱚᱫᱟ᱾ ᱟᱹᱵᱤᱱ ᱯᱟᱨᱟ ᱱᱮᱛᱟ ᱠᱟᱱᱟ ᱵᱤᱱ, ᱞᱤᱰᱚᱨ ᱠᱟᱱᱟ ᱵᱤᱱ, ᱢᱟᱨᱟᱝ ᱜᱚᱢᱠᱮ ᱪᱮᱫ ᱪᱤᱞᱤ ᱦᱟᱯᱮ ᱱᱟᱦᱟᱜ ᱫᱤᱥᱚᱢ ᱨᱤᱱ ᱢᱟᱨᱟᱝ ᱜᱚᱢᱠᱮ ᱢᱮᱱᱛᱮ ᱵᱤᱱ ᱵᱤᱠᱟᱹᱜ ᱠᱟᱱᱟ᱾ ᱛᱚ ᱟᱹᱵᱤᱱᱟᱜ ᱦᱟᱛᱟᱝ ᱢᱟ ᱟᱹᱰᱤ ᱦᱩᱰᱤᱧ ᱠᱚᱜ ᱜᱮᱭᱟ, ᱟᱹᱰᱤ ᱦᱩᱰᱤᱧᱟ᱾ ᱨᱤᱠᱟᱹᱭ ᱛᱟᱵᱚᱱ ᱵᱤᱱ, ᱜᱟᱱᱚᱜ ᱠᱟᱱᱟ ᱵᱟᱝ ᱜᱟᱱᱚᱜ ᱠᱟᱱᱟ ᱜᱟᱯᱟᱞᱢᱟᱨᱟᱣ ᱢᱤᱫᱚᱜ ᱟᱵᱚᱱ᱾ ᱚᱠᱚᱭ ᱵᱟᱭ ᱵᱩᱡᱷᱟᱹᱣ ᱠᱟᱱᱟ ᱩᱱᱤ ᱵᱩᱡᱷᱟᱹᱣ ᱵᱤᱰᱟᱹᱣ ᱵᱤᱱ, ᱟᱹᱛᱷᱟᱹᱲᱤ ᱵᱤᱱ ᱠᱮᱥ ᱟᱭᱟ᱾ ᱡᱚᱛᱚ ᱦᱚᱲ ᱜᱮ ᱱᱟᱦᱟᱜ ᱠᱮᱠᱮᱥ ᱫᱚᱠᱚ ᱵᱟᱲᱟᱭ ᱜᱮᱭᱟ, ᱟᱹᱵᱤᱱ ᱥᱩᱢᱩᱝ ᱫᱚ ᱱᱟᱦᱟᱜ ᱞᱚ ᱫᱚ ᱵᱟᱹᱵᱤᱱ ᱵᱟᱲᱟᱭᱟ᱾ ᱟᱹᱞᱤᱧᱟᱜ ᱩᱭᱦᱟᱹᱨ ᱫᱚ ᱚᱱᱟ᱾ ᱛᱚ ᱚᱱᱟ ᱪᱮᱠᱟ ᱱᱮᱦᱚᱨ ᱱᱚᱣᱟ ᱠᱟᱱᱟ, ᱜᱟᱯᱟᱞᱢᱟᱨᱟᱣ ᱢᱤᱫᱚᱜ ᱟᱵᱚᱱ, ᱥᱩᱯᱩᱡᱷᱟᱹᱣ ᱵᱤᱰᱟᱹᱣ ᱟᱵᱚᱱ, ᱪᱮᱫ ᱜᱟᱱᱚᱜ ᱠᱟᱱᱟ ᱵᱟᱭ ᱜᱟᱱᱚᱜ ᱠᱟᱱᱟ, ᱚᱠᱚᱭ ᱚᱠᱟᱨᱮ ᱫᱩᱠ ᱟᱠᱟᱱᱟᱭ, ᱩᱱᱤ ᱛᱩᱞᱩᱡ ᱨᱚᱢᱮᱥ ᱥᱚᱨᱮᱱ ᱜᱚᱢᱠᱮ ᱟᱹᱵᱤᱱ ᱛᱤᱱᱟᱹᱜ ᱮ ᱥᱟᱯᱳᱨᱴ ᱵᱤᱱᱟ, ᱛᱤᱱᱟᱹᱜ ᱮ ᱫᱩᱞᱟᱹᱲ ᱵᱤᱱᱟ ᱵᱟᱲᱟᱭ ᱵᱤᱱ᱾ ᱟᱞᱮ ᱡᱟᱦᱟᱸ ᱞᱮᱠᱟ ᱞᱮ ᱥᱟᱨᱦᱟᱣ ᱵᱤᱱᱟ, ᱡᱟᱦᱟᱸ ᱞᱮᱠᱟ ᱞᱮ ᱫᱩᱞᱟᱹᱲ ᱵᱤᱱᱟ, ᱡᱟᱦᱟᱸ ᱞᱮᱠᱟ ᱟᱹᱛᱩ ᱟᱹᱛᱩ ᱫᱟᱬᱟ ᱠᱟᱛᱮ, ᱯᱤᱲ ᱯᱤᱲ ᱫᱟᱬᱟ ᱠᱟᱛᱮ, ᱵᱞᱚᱠ ᱵᱞᱚᱠ ᱫᱟᱬᱟ ᱠᱟᱛᱮ ᱟᱞᱮ ᱵᱷᱳᱴ ᱞᱮ ᱮᱢ ᱦᱚᱪᱚ ᱟᱠᱟᱫ, ᱟᱞᱮ ᱡᱤᱛᱠᱟᱹᱨ ᱟᱠᱟᱫ ᱵᱤᱱᱟ, ᱟᱞᱮ ᱞᱮ ᱠᱟᱹᱢᱤ ᱟᱠᱟᱫᱼᱟ᱾ ᱵᱮᱝᱜᱚᱞ, ᱟᱥᱟᱢ ᱥᱮᱫ ᱠᱚᱨᱮ ᱪᱮ ᱡᱷᱟᱲᱠᱷᱚᱸᱰ ᱠᱚᱨᱮ ᱫᱚ ᱵᱟᱠᱚ ᱠᱟᱹᱢᱤ ᱟᱠᱟᱫᱼᱟ᱾ ᱡᱟᱦᱟᱸ ᱡᱚᱦᱚᱜ ᱞᱮ ᱫᱟᱲᱮ ᱞᱮᱱ ᱵᱤᱱᱟ ᱟᱞᱮ, ᱩᱨᱤᱡ ᱤᱧ ᱢᱮᱱ ᱫᱟᱲᱮᱭᱟᱜ ᱠᱟᱱᱟ, ᱩᱨᱤᱡ 1 ᱴᱟᱠᱟ ᱦᱚᱸ ᱵᱟᱞᱮ ᱡᱚᱢ ᱟᱠᱟᱫᱼᱟ᱾ ᱡᱟᱹᱛᱤ ᱠᱷᱟᱹᱛᱤᱨ ᱫᱩᱞᱟᱹᱲ ᱛᱮ ᱟᱞᱮ ᱞᱮ ᱠᱟᱹᱢᱤ ᱟᱠᱟᱫ ᱛᱟᱦᱮᱸᱫ᱾ ᱱᱤᱛᱚᱜ ᱦᱚᱸ ᱚᱱᱟ ᱞᱮ ᱠᱟᱹᱢᱤ ᱫᱟᱲᱮᱭᱟᱜᱼᱟ᱾ ᱛᱤᱱᱟᱹᱜ ᱞᱮ ᱥᱟᱯᱳᱨᱴ ᱵᱤᱱᱟ, ᱛᱤᱱᱟᱹᱜ ᱞᱮ ᱫᱩᱞᱟᱹᱲ ᱵᱤᱱᱟ, ᱚᱱᱟ ᱟᱹᱵᱤᱱ ᱵᱟᱹᱵᱤᱱ ᱵᱟᱲᱟᱭᱟ ᱟᱨ ᱵᱟᱲᱟᱭ ᱨᱮᱭᱟᱜ ᱦᱚᱸ ᱵᱟᱹᱵᱤᱱ ᱨᱤᱠᱟᱹ ᱟᱠᱟᱫᱼᱟ᱾ ᱟᱹᱰᱤ ᱫᱩᱠ ᱵᱩᱡᱷᱟᱹᱜᱼᱟ᱾ ᱚᱱᱟ ᱫᱩᱠ ᱠᱷᱟᱹᱛᱤᱨ ᱜᱮ ᱱᱚᱣᱟ ᱢᱮᱢᱮᱱ ᱥᱟᱱᱟᱣᱟ ᱟᱨ ᱢᱚᱱᱮ ᱡᱤᱣᱤ ᱨᱮ ᱨᱟᱸᱜᱟᱣ ᱦᱤᱡᱩᱜᱼᱟ᱾ ᱤᱠᱷᱟᱹᱱ ᱜᱚᱢᱠᱮ, ᱟᱹᱵᱤᱱ ᱱᱚᱣᱟ ᱥᱟᱞᱟ ᱵᱤᱥᱲᱤ ᱠᱟᱛᱮ, ᱥᱟᱱᱟᱢ ᱦᱚᱲ ᱠᱚ ᱛᱩᱞᱩᱡ ᱫᱩᱲᱩᱵ ᱢᱤᱫ ᱠᱟᱛᱮ ᱜᱟᱯᱟᱞᱢᱟᱨᱟᱣ ᱨᱤᱠᱟᱹᱭ ᱵᱤᱱ᱾ ᱥᱟᱶᱛᱟ ᱨᱮᱭᱟᱜ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜᱼᱟ, ᱜᱟᱯᱟᱞᱢᱟᱨᱟᱣ ᱢᱤᱫ ᱠᱟᱛᱮ ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ, ᱜᱟᱯᱟᱞᱢᱟᱨᱟᱣ ᱢᱤᱫᱚᱜ ᱵᱤᱱ᱾ ᱪᱮᱠᱟᱛᱮ ᱵᱟᱭ ᱜᱟᱱᱚᱜᱼᱟ? ᱪᱮᱠᱟᱛᱮ ᱵᱟᱭ ᱜᱟᱱᱚᱜᱼᱟ? ᱦᱤᱥᱟᱹ ᱥᱩᱭᱟᱹ ᱥᱤᱰᱟᱹᱝ ᱵᱟᱹᱜᱤ ᱵᱤᱱ, ᱫᱷᱚᱨᱚᱢ ᱪᱮᱛᱟᱱ ᱨᱮ ᱱᱟᱦᱟᱪᱟᱨ ᱚᱛᱛᱟᱪᱟᱨ ᱵᱟᱹᱜᱤ ᱵᱤᱱ, ᱫᱮᱞᱟ ᱵᱚᱱ ᱛᱤ ᱛᱤ ᱥᱟᱯᱟᱵ ᱠᱟᱛᱮ ᱵᱚᱱ ᱪᱟᱞᱟᱜᱼᱟ᱾ ᱪᱮᱠᱟᱛᱮ ᱵᱟᱭ ᱜᱟᱱᱚᱜᱼᱟ? ᱟᱹᱵᱤᱱ ᱢᱟᱲᱟᱝ ᱵᱟᱲᱟᱭ ᱵᱤᱱ, ᱫᱤᱥᱚᱢ ᱦᱚᱲ ᱪᱮᱫ ᱠᱚ ᱠᱩᱥᱤᱜ ᱠᱟᱱᱟ, ᱪᱮᱫ ᱵᱟᱠᱚ ᱠᱩᱥᱤᱜ ᱠᱟᱱᱟ᱾ ᱱᱚᱣᱟ ᱢᱟᱲᱟᱝ ᱵᱟᱲᱟᱭ ᱠᱟᱛᱮ, ᱜᱩᱞᱴᱷᱩ ᱢᱤᱫ ᱠᱟᱛᱮ, ᱫᱮᱞᱟ ᱵᱚᱱ ᱢᱤᱫ ᱛᱮᱵᱚᱱ ᱛᱟᱲᱟᱢᱟ᱾ ᱟᱨ ᱵᱟᱝᱠᱷᱟᱱ ᱫᱚ ᱵᱟᱹᱲᱤᱡ ᱠᱟᱹᱢᱤ ᱨᱮ ᱱᱚᱝᱠᱟ ᱜᱮᱞᱮ ᱵᱤᱨᱳᱫᱷ ᱵᱮᱱᱟ᱾ ᱛᱤᱱᱟᱹᱜ ᱵᱤᱱ ᱠᱮᱥᱮᱜᱼᱟ, ᱠᱮᱥ ᱵᱤᱱ, ᱛᱤᱱᱟᱹᱜ ᱵᱤᱱ ᱡᱮᱞ ᱦᱚᱪᱚᱭᱮᱫ ᱵᱚᱱᱟ, ᱡᱮᱞ ᱦᱚᱪᱚ ᱵᱤᱱ᱾ ᱪᱤᱞᱤ ᱦᱚᱸ ᱟᱞᱮ ᱫᱚ ᱵᱟᱞᱮ ᱵᱚᱛᱚᱨᱚᱜᱼᱟ, ᱢᱚᱴᱮ ᱵᱟᱞᱮ ᱵᱚᱛᱚᱨᱚᱜᱼᱟ, ᱢᱚᱴᱮ ᱵᱟᱞᱮ ᱵᱚᱛᱚᱨᱚᱜᱼᱟ᱾ ᱮᱱᱟᱝ ᱞᱤᱧ ᱢᱮᱱ ᱦᱩᱭᱩᱜ ᱠᱮᱫ, ᱟᱹᱵᱤᱱ ᱥᱩᱢᱩᱝ ᱫᱚ ᱱᱟᱦᱟᱜ LLB ᱟᱠᱟᱫ ᱵᱤᱱ ᱢᱮᱱᱛᱮ ᱟᱹᱵᱤᱱ ᱥᱟᱶ ᱞᱚ ᱫᱚ ᱱᱟᱦᱟᱜ ᱵᱤᱱ ᱵᱟᱲᱟᱭᱟ᱾ ᱨᱚ ᱵᱚᱦᱚᱜ ᱤᱱ ᱥᱮᱬᱟ ᱨᱮᱦᱚᱸ ᱟᱞᱮ ᱦᱚᱸ ᱤᱱᱟᱹᱜ ᱫᱚ ᱢᱟᱱᱮ ᱞᱚ ᱫᱚᱞᱮ ᱵᱟᱲᱟᱭᱟ, ᱟᱹᱭᱤᱱ ᱫᱚᱞᱮ ᱵᱟᱲᱟᱭ ᱜᱮᱭᱟ᱾ Thank you ᱜᱚᱢᱠᱮ, ᱥᱟᱨᱦᱟᱣ ᱜᱮ᱾ ᱟᱫᱚ ᱢᱟ ᱨᱚᱲ ᱨᱚᱲ ᱛᱮ ᱟᱹᱰᱤ ᱜᱟᱱ ᱨᱚᱲ ᱵᱤᱥᱛᱤ ᱜᱚᱫ ᱮᱱ ᱜᱮᱭᱟ, ᱚᱱᱮ ᱚᱱᱟ ᱠᱚ᱾ ᱛᱚ ᱱᱚᱣᱟ ᱪᱮᱛᱟᱱ ᱨᱮ ᱩᱭᱦᱟᱹᱨ ᱵᱤᱪᱟᱹᱨ ᱫᱚᱨᱠᱟᱨ ᱠᱟᱱᱟ᱾ ᱩᱭᱦᱟᱹᱨ ᱵᱤᱪᱟᱹᱨ ᱠᱟᱛᱮ ᱡᱟᱦᱟᱱᱟᱜ ᱜᱮ ᱯᱚᱫᱚᱠᱷᱮᱯ ᱦᱟᱛᱟᱣ ᱫᱚᱨᱠᱟᱨ ᱠᱟᱱᱟ᱾ ᱟᱹᱛᱷᱟᱹᱲᱤ ᱦᱟᱹᱱᱤᱧ ᱠᱮᱥᱮᱭᱟ ᱱᱟᱹᱭᱤᱧ ᱠᱮᱥᱮᱭᱟ ᱫᱚ ᱵᱟᱝᱟ᱾ ᱪᱮᱠᱟᱛᱮ ᱱᱩᱠᱤᱱ ᱜᱚᱢᱠᱮ ᱛᱟᱹᱠᱤᱱ ᱟᱹᱠᱤᱱ ᱦᱚᱸᱠᱤᱱ ᱥᱚᱨᱚᱱ ᱟᱠᱟᱱᱟ, ᱨᱚᱲ ᱵᱟᱹᱲᱛᱤ ᱠᱮᱜᱼᱟ ᱞᱤᱧ ᱢᱮᱱᱛᱮ, ᱥᱚᱨᱚᱱ ᱟᱠᱟᱱᱟ ᱠᱤᱱ᱾ ᱤᱠᱷᱟᱹᱱ ᱦᱟᱱᱟ ᱫᱚᱵᱤᱱ ᱧᱮᱞ ᱧᱟᱢ ᱠᱮᱜᱼᱟ, ᱟᱹᱠᱤᱱᱟᱜ ᱥᱚᱨᱚᱱ ᱫᱚ ᱵᱟᱹᱵᱤᱱ ᱧᱮᱞ ᱧᱟᱢ ᱞᱮᱜᱼᱟ᱾ ᱴᱷᱤᱠ ᱜᱮᱭᱟ, ᱟᱹᱵᱤᱱ ᱪᱮᱫ ᱵᱤᱱ ᱠᱟᱹᱢᱤ ᱠᱟᱱᱟ ᱠᱟᱹᱢᱤ ᱵᱤᱱ᱾ ᱟᱜᱟᱢ ᱫᱤᱱ ᱨᱮ ᱱᱚᱝᱠᱟ ᱜᱮ ᱟᱨᱦᱚᱸ ᱵᱚᱱ ᱜᱟᱯᱟᱞᱢᱟᱨᱟᱣ ᱵᱚᱱ, ᱧᱮᱯᱮᱞᱟᱵᱚᱱ᱾ ᱢᱟ ᱮᱱᱠᱷᱟᱱ ᱡᱚᱦᱟᱨ ᱜᱮ᱾